ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱴᱚᱯᱤᱠ ᱫᱚ ᱟᱭᱳ ᱟᱨ ᱵᱟᱵᱟ᱾ ᱟᱭᱳ ᱟᱨ ᱵᱟᱵᱟ ᱴᱚᱯᱤᱠ ᱪᱮᱛᱟᱱ ᱨᱮ ᱛᱮᱦᱮᱧ ᱫᱚ ᱦᱟᱸᱜ ᱠᱤᱪᱷᱩ ᱜᱟᱱ ᱠᱟᱛᱷᱟᱧ ᱞᱟᱹᱭ ᱞᱟᱹᱜᱤᱫᱼᱟ᱾ ᱡᱟᱦᱟᱸ ᱠᱚ ᱠᱟᱛᱷᱟᱧ ᱩᱭᱦᱟᱹᱨ ᱧᱟᱢ ᱠᱟᱜᱼᱟ, ᱟᱨ ᱱᱤᱛᱚᱜ ᱜᱮ ᱠᱤᱪᱷᱩ ᱚᱠᱛᱚ ᱢᱟᱲᱟᱝ ᱨᱮᱜᱮ ᱱᱚᱣᱟ ᱠᱚ ᱠᱟᱛᱷᱟ ᱟᱹᱰᱤ ᱜᱟᱱᱤᱧ ᱩᱭᱦᱟᱹᱨ ᱠᱮᱜᱼᱟ᱾ ᱵᱚᱦᱚᱜ ᱵᱷᱤᱛᱤᱨ ᱨᱮ ᱱᱤᱛ ᱦᱚᱸ ᱚᱱᱟ ᱠᱚ ᱠᱟᱛᱷᱟ ᱜᱮ ᱪᱟᱞᱟᱜ ᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱛᱚ ᱱᱤᱭᱟᱹ ᱢᱟᱲᱟᱝ ᱨᱮ ᱞᱚᱵᱚ ᱦᱟᱸᱥᱫᱟ ᱜᱚᱢᱠᱮ ᱛᱟᱹᱠᱤᱱᱟᱜ ᱵᱷᱤᱰᱤᱭᱳᱧ ᱧᱮᱞ ᱠᱮᱜᱼᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱹᱠᱤᱱ ᱨᱮᱱ ᱟᱭᱳ ᱛᱟᱹᱠᱤᱱ ᱠᱤᱱ ᱵᱚᱸᱜᱟ ᱛᱟᱞᱟᱭᱮᱱᱟ᱾ ᱛᱚ ᱱᱚᱣᱟ ᱠᱷᱚᱵᱚᱨ ᱫᱚ ᱦᱟᱸᱜ ᱟᱹᱞᱤᱧ ᱫᱚ ᱦᱟᱸᱜ ᱵᱟᱹᱞᱤᱧ ᱞᱟᱹᱭᱮᱜᱼᱟ ᱡᱮ ᱟᱹᱠᱤᱱᱟᱜ ᱟᱭᱳ ᱠᱟᱛᱷᱟ ᱫᱚ, ᱚᱱᱟ ᱫᱚ ᱦᱟᱸᱜ ᱟᱹᱠᱤᱱᱟᱜ ᱵᱷᱤᱰᱤᱭᱳ ᱨᱮᱠᱤᱱ ᱞᱟᱹᱭ ᱥᱚᱫᱚᱨ ᱠᱟᱜᱼᱟ᱾ ᱠᱷᱟᱹᱞᱤ ᱱᱤᱱᱟᱹᱜ ᱠᱟᱛᱷᱟ ᱦᱟᱸᱜ ᱞᱤᱧ ᱞᱟᱹᱭ ᱥᱚᱫᱚᱨᱮᱜᱼᱟ, ᱩᱱᱠᱤᱱᱟᱜ ᱵᱷᱤᱰᱤᱭᱳ ᱧᱮᱞ ᱛᱟᱭᱚᱢ ᱱᱚᱣᱟ ᱵᱷᱤᱰᱤᱭᱳ ᱫᱚ ᱦᱟᱸᱜ ᱞᱤᱧ ᱵᱮᱱᱟᱣᱮᱜᱼᱟ᱾ ᱩᱱᱠᱤᱱᱟᱜ ᱵᱷᱤᱰᱤᱭᱳ ᱚᱠᱚᱭ ᱠᱚ ᱡᱩᱫᱤ ᱵᱟᱯᱮ ᱧᱮᱞ ᱠᱟᱜᱼᱟ, ᱧᱮᱞ ᱛᱟᱵᱚᱱ ᱯᱮ ᱞᱚᱵᱚ ᱦᱟᱸᱥᱫᱟ ᱜᱚᱢᱠᱮ ᱛᱟᱹᱠᱤᱱᱟᱜ ᱵᱷᱤᱰᱤᱭᱳ, ᱡᱟᱦᱟᱸ ᱠᱤ ᱞᱟᱥᱴ ᱵᱷᱤᱰᱤᱭᱳ ᱠᱤᱱ ᱟᱲᱟᱜ ᱠᱟᱜᱼᱟ᱾ ᱟᱭᱳ ᱛᱟᱹᱠᱤᱱ ᱠᱤᱱ ᱵᱚᱸᱜᱟ ᱛᱟᱞᱟᱭᱮᱱᱟ, ᱵᱟᱨᱥᱤᱧ ᱯᱚᱨᱮ ᱚᱲᱟᱜ ᱠᱤᱱ ᱥᱮᱴᱮᱨᱮᱱᱟ, ᱚᱱᱮ ᱚᱱᱟ ᱵᱷᱤᱰᱤᱭᱳ᱾ ᱛᱚ ᱚᱱᱟ ᱵᱷᱤᱰᱤᱭᱳ ᱟᱹᱰᱤ, ᱢᱟᱱᱮ, ᱟᱹᱰᱤ ᱢᱚᱱᱮ ᱮᱢ ᱠᱟᱛᱮᱫ ᱞᱤᱧ ᱧᱮᱞ ᱠᱮᱜᱼᱟ ᱢᱩᱪᱟᱹᱫ ᱫᱷᱟᱹᱵᱤᱡ᱾ ᱵᱟᱹᱞᱤᱧ ᱥᱟᱢᱵᱲᱟᱣ ᱫᱟᱲᱮᱭᱟᱜᱼᱟ, ᱟᱹᱞᱤᱧᱟᱜ ᱢᱮᱫ ᱠᱷᱚᱡ ᱢᱮᱫ ᱫᱟᱜ ᱡᱚᱨᱚ ᱜᱚᱫ ᱮᱱᱟ᱾ ᱵᱟᱹᱞᱤᱧ ᱥᱟᱢᱵᱲᱟᱣ ᱞᱮᱱᱟ ᱱᱚᱣᱟ ᱠᱷᱟᱹᱛᱤᱨ, ᱟᱹᱠᱤᱱ ᱡᱟᱦᱟᱸ ᱞᱮᱠᱟ ᱟᱭᱳ ᱠᱤᱱ ᱵᱚᱸᱜᱟ ᱛᱟᱞᱟ ᱟᱠᱟᱱᱟ, ᱛᱚ ᱚᱱᱠᱟ ᱜᱮ ᱟᱹᱞᱤᱧ ᱨᱤᱱ ᱦᱚᱸ ᱵᱟᱵᱟ ᱠᱤᱱ ᱵᱚᱸᱜᱟ ᱛᱟᱞᱟ ᱟᱠᱟᱱᱟ 2017 ᱢᱟᱹᱥᱤᱭᱟ᱾ ᱤᱱᱟᱹ ᱚᱠᱛᱚ ᱫᱚ ᱟᱹᱞᱤᱧ ᱫᱚ ᱜᱨᱮᱡᱩᱭᱮᱥᱚᱱ ᱡᱟᱥᱴ ᱞᱤᱧ ᱠᱚᱢᱯᱞᱤᱴ ᱠᱟᱜᱼᱟ, ᱢᱮᱱᱫᱚ ᱵᱤᱴᱮᱠ ᱦᱟᱸᱜ ᱞᱤᱧ ᱠᱚᱢᱯᱞᱤᱴ ᱠᱟᱜᱼᱟ᱾ ᱤᱱᱟᱹ ᱚᱠᱛᱚ ᱨᱮᱱᱟᱜ ᱜᱷᱚᱴᱚᱱᱟ, ᱢᱟᱱᱮ ᱤᱱᱟᱹ ᱚᱠᱛᱚ ᱨᱮ ᱟᱹᱞᱤᱧ ᱚᱠᱟ ᱞᱮᱠᱟ ᱞᱤᱧ ᱵᱩᱡᱷᱟᱹᱣ ᱠᱟᱜᱼᱟ ᱟᱨ ᱱᱤᱛᱚᱜ ᱟᱹᱠᱤᱱ ᱚᱠᱟ ᱞᱮᱠᱟ ᱞᱤᱧ ᱵᱩᱡᱷᱟᱹᱣᱮᱜᱼᱟ, ᱱᱚᱣᱟ ᱯᱩᱨᱟᱹ ᱞᱤᱧ ᱠᱚᱢᱯᱮᱭᱟᱨ ᱠᱮᱜᱼᱟ᱾ ᱚᱱᱟ ᱠᱷᱟᱹᱛᱤᱨ ᱢᱚᱱᱮ ᱵᱷᱤᱛᱤᱨ ᱨᱮᱱᱟᱜ ᱫᱩᱠ ᱠᱟᱹᱴᱤᱡ ᱞᱤᱧ ᱞᱟᱹᱭ ᱥᱚᱫᱚᱨ ᱞᱟᱹᱜᱤᱫᱼᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱯᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱡᱚᱠᱷᱚᱱ ᱟᱭᱳ ᱵᱟᱵᱟ ᱠᱚ ᱛᱟᱦᱮᱱᱟ ᱟᱵᱚ ᱚᱲᱟᱜ ᱨᱮ, ᱠᱷᱩᱵ ᱯᱷᱩᱨᱛᱤ ᱵᱚᱱ ᱵᱩᱡᱷᱟᱹᱣᱟ, ᱠᱷᱩᱵ ᱯᱷᱩᱨᱛᱤ᱾ ᱡᱟᱦᱟᱸ ᱨᱮᱦᱚᱸ ᱵᱚᱱ ᱛᱟᱯᱟᱢᱟ, ᱡᱟᱦᱟᱸᱭ ᱥᱟᱞᱟᱜ ᱜᱮ, ᱡᱟᱦᱟᱱᱟᱜ ᱮᱴᱠᱮᱴᱚᱬᱮ ᱤᱫᱤ ᱠᱟᱛᱮᱫ, ᱢᱤᱫᱴᱮᱱ ᱢᱚᱱᱮ ᱨᱮ ᱛᱟᱦᱮᱱᱟ, "ᱤᱧ ᱟᱭᱳ, ᱤᱧ ᱵᱟᱵᱟ ᱦᱮᱱᱟᱜ ᱠᱤᱱᱟ᱾" ᱡᱟᱦᱟᱱᱟᱜ ᱜᱮ ᱚᱸᱰᱮ ᱵᱷᱩᱞ ᱦᱩᱭᱩᱜ ᱠᱟᱱᱟ, ᱦᱮᱡ ᱠᱟᱛᱮ ᱟᱭᱳ ᱵᱟᱵᱟ ᱴᱷᱮᱱ ᱵᱚᱱ ᱠᱚᱢᱯᱞᱮᱱᱟ, "ᱮ ᱵᱟ, ᱱᱩᱭ ᱥᱮ ᱱᱚᱝᱠᱟᱭ ᱢᱮᱛᱟᱫᱤᱧᱟᱭ, ᱫᱟᱞ ᱠᱮᱫᱤᱭᱟᱹᱧ," ᱠᱤᱝᱵᱟ "ᱮ ᱵᱟ, ᱱᱟᱹᱭ ᱱᱚᱝᱠᱟᱭ ᱢᱤᱛᱟᱹᱧ ᱠᱟᱱᱟᱭ, ᱪᱮᱫ ᱵᱚᱱ ᱪᱤᱠᱟᱹᱭᱟ?" ᱟᱭᱳ ᱵᱟᱵᱟ ᱴᱷᱮᱡ ᱡᱟᱦᱟᱱᱟᱜ ᱯᱨᱚᱵᱞᱮᱢ ᱤᱫᱤ ᱠᱟᱛᱮ ᱟᱭᱳ ᱵᱟᱵᱟ ᱴᱷᱮᱡ ᱵᱚᱱ ᱥᱮᱱᱚᱜ ᱠᱟᱱᱟ᱾ ᱢᱮᱱᱠᱷᱟᱱ ᱡᱩᱫᱤ ᱩᱱᱠᱤᱱ ᱟᱭᱳ ᱵᱟᱵᱟ ᱢᱤᱫ ᱫᱤᱱ ᱱᱚᱝᱠᱟ ᱚᱠᱛᱚ ᱥᱮᱴᱮᱨᱚᱜᱼᱟ, ᱩᱱᱠᱤᱱ ᱟᱵᱚ ᱥᱟᱞᱟᱜ ᱵᱟᱹᱠᱤᱱ ᱛᱟᱦᱮᱱᱟ, ᱫᱷᱟᱹᱨᱛᱤ ᱯᱩᱨᱤ ᱨᱮ ᱵᱟᱹᱠᱤᱱ ᱛᱟᱦᱮᱱᱟ, ᱛᱚᱵᱮ ᱤᱱᱟᱹ ᱚᱠᱛᱚ ᱚᱠᱟ ᱞᱮᱠᱟ ᱵᱩᱡᱷᱟᱹᱜᱼᱟ? ᱠᱷᱩᱵ ᱠᱚᱥᱴᱚ ᱵᱩᱡᱷᱟᱹᱜᱼᱟ᱾ ᱱᱚᱣᱟ ᱫᱩᱱᱤᱭᱟᱹ ᱨᱮ ᱱᱚᱝᱠᱟ ᱵᱩᱡᱷᱟᱹᱜᱼᱟ ᱡᱮᱢᱚᱱ ᱮᱠᱞᱟ ᱜᱮᱵᱚᱱ ᱦᱮᱡ ᱟᱠᱟᱱᱟ ᱱᱚᱣᱟ ᱫᱷᱟᱹᱨᱛᱤ ᱯᱩᱨᱤ ᱨᱮ, ᱤᱧ ᱨᱤᱱ ᱫᱚ ᱪᱤᱞᱤ ᱦᱚᱸ ᱵᱟᱹᱱᱩᱜ ᱠᱚᱣᱟ᱾ ᱢᱟᱱᱮ ᱵᱚᱭᱦᱟ ᱠᱚ ᱛᱟᱦᱮᱱ ᱨᱮᱦᱚᱸ, ᱦᱤᱞᱤ ᱛᱟᱠᱚ ᱠᱚ ᱛᱟᱦᱮᱱ ᱨᱮᱦᱚᱸ, ᱢᱟᱹᱭ ᱠᱚ ᱫᱟᱹᱭ ᱠᱚ ᱡᱷᱚᱛᱚ ᱠᱚ ᱛᱟᱦᱮᱱ ᱨᱮᱦᱚᱸ, ᱡᱩᱫᱤ ᱟᱭᱳᱼᱵᱟᱵᱟ ᱵᱟᱹᱠᱤᱱ ᱛᱟᱦᱮᱱᱟ, ᱛᱚᱵᱮ ᱫᱚ ᱫᱩᱱᱤᱭᱟᱹ ᱨᱮ ᱮᱠᱞᱟ ᱵᱚᱱ ᱦᱮᱡ ᱟᱠᱟᱱ ᱞᱮᱠᱟ ᱵᱩᱡᱷᱟᱹᱜᱼᱟ, ᱚᱱᱠᱟ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱛᱚ ᱱᱚᱣᱟ ᱵᱷᱤᱰᱤᱭᱳ ᱨᱮ ᱡᱩᱫᱤ ᱱᱟᱥᱮᱱᱟᱜ ᱟᱯᱮ ᱤᱢᱳᱥᱚᱱᱟᱞ ᱞᱮᱠᱟ ᱡᱩᱫᱤ ᱯᱮ ᱵᱩᱡᱷᱟᱹᱣᱮᱫ ᱞᱤᱧᱟ, ᱤᱠᱟᱹ ᱞᱤᱧ ᱠᱷᱚᱡᱚᱜᱼᱟ, ᱟᱹᱞᱤᱧ ᱵᱟᱹᱞᱤᱧ ᱠᱚᱱᱴᱨᱳᱞ ᱫᱟᱲᱮᱭᱟᱜ ᱠᱟᱱᱟ᱾ ᱟᱯᱮ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱢᱟᱱᱮ ᱚᱠᱟ ᱞᱟᱹᱭ ᱥᱟᱱᱟᱭᱮᱫ ᱞᱤᱧᱟ ᱚᱱᱟ ᱫᱚ ᱦᱟᱸᱜ ᱞᱤᱧ ᱞᱟᱹᱭ ᱜᱮᱭᱟ᱾ ᱛᱚ ᱚᱱᱠᱟ ᱵᱩᱡᱷᱟᱹᱜᱼᱟ, ᱟᱹᱰᱤ ᱠᱚᱥᱴᱚ ᱵᱩᱡᱷᱟᱹᱜᱼᱟ᱾ ᱡᱚᱠᱷᱚᱱ ᱚᱠᱛᱚ 2017 ᱢᱚᱥᱤᱦᱟ ᱨᱮᱱᱟᱜ ᱞᱤᱧ ᱞᱟᱹᱭᱮᱜᱼᱟ, ᱟᱹᱞᱤᱧ ᱜᱨᱮᱡᱩᱭᱮᱥᱚᱱ ᱚᱠᱛᱚ ᱡᱚᱠᱷᱚᱱ ᱠᱷᱚᱵᱚᱨ ᱞᱤᱧ ᱟᱸᱡᱚᱢ ᱠᱮᱜᱼᱟ, ᱵᱟᱦᱨᱮ ᱨᱮᱞᱤᱧ ᱛᱟᱦᱮᱸ ᱠᱟᱱᱟ, ᱟᱹᱞᱤᱧ ᱦᱚᱸ ᱵᱟᱹᱞᱤᱧ ᱛᱟᱦᱮᱸ ᱠᱟᱱᱟ ᱟᱹᱛᱩ ᱨᱮᱫᱚ, ᱡᱟᱛᱨᱟ ᱯᱟᱹᱴᱤ ᱨᱮᱞᱤᱧ ᱠᱟᱹᱢᱤᱭᱮᱫ ᱛᱟᱦᱮᱸᱜᱼᱟ᱾ ᱯᱩᱭᱥᱟᱹ ᱯᱚᱛᱨᱚ ᱚᱵᱷᱟᱵᱽ ᱟᱵᱚ ᱢᱟ, ᱚᱱᱟ ᱠᱷᱟᱹᱛᱤᱨ ᱡᱟᱛᱨᱟ ᱯᱟᱹᱴᱤ ᱞᱤᱧ ᱥᱮᱱᱚᱜ ᱛᱟᱦᱮᱸᱜᱼᱟ, ᱱᱟᱭᱤᱴ ᱯᱨᱳᱜᱨᱟᱢ᱾ ᱛᱚ ᱟᱫᱚ ᱡᱟᱛᱨᱟ ᱯᱟᱹᱴᱤ ᱨᱮᱢᱟ ᱮᱜᱽᱨᱤᱢᱮᱱᱴ ᱦᱩᱭᱩᱜᱼᱟ᱾ ᱤᱱ ᱦᱤᱞᱳᱜ ᱦᱚᱸ ᱫᱩᱨᱜᱟᱹ ᱯᱩᱡᱟᱹ ᱚᱠᱛᱚ, ᱚᱱᱟ ᱫᱚ ᱦᱟᱸᱜ ᱫᱩᱨᱜᱟᱹ ᱯᱩᱡᱟᱹ ᱚᱠᱛᱚ ᱠᱟᱱᱟ, ᱤᱱ ᱦᱤᱞᱳᱜ ᱦᱚᱸ ᱵᱮᱛᱱᱳᱴᱤ ᱨᱮ ᱡᱟᱛᱨᱟ ᱢᱮᱱᱟᱜ ᱠᱟᱜᱼᱟ, ᱵᱷᱚᱸᱡᱽᱵᱤᱨ ᱚᱯᱮᱨᱟ᱾ ᱛᱚ ᱥᱮᱛᱟᱜ ᱵᱮᱲᱟ ᱯᱷᱳᱱ ᱦᱮᱡ ᱮᱱᱟ ᱡᱟᱛᱨᱟ ᱠᱮᱢᱯ ᱛᱮ, ᱡᱮ ᱱᱚᱝᱠᱟ ᱱᱚᱝᱠᱟ ᱜᱷᱚᱴᱚᱱᱟ, ᱵᱟᱵᱟ ᱛᱟᱹᱠᱤᱱ ᱟᱹᱰᱤ ᱥᱤᱨᱤᱭᱟᱥ ᱠᱤᱱ ᱨᱩᱣᱟᱹᱜ ᱠᱟᱱᱟ᱾ ᱟᱫᱚ ᱵᱚᱭᱦᱟ ᱠᱤᱱ ᱯᱷᱳᱱ ᱞᱮᱜᱼᱟ, ᱫᱟᱫᱟ ᱛᱟᱹᱠᱤᱱ᱾ ᱟᱫᱚᱞᱤᱧ ᱠᱩᱞᱤᱭᱮᱫ ᱠᱤᱱᱟ, ᱪᱤᱠᱟᱹᱜ ᱠᱟᱱᱟ ᱠᱤᱱ? ᱢᱟᱱᱮ ᱢᱟᱲᱟᱝ ᱠᱷᱚᱱ ᱤᱱᱠᱟᱹ ᱨᱩᱣᱟᱹ ᱫᱚ ᱪᱟᱹᱞᱩ ᱞᱮᱱᱟ᱾ ᱟᱫᱚ ᱴᱨᱤᱴᱢᱮᱱᱴ ᱵᱟᱠᱷᱨᱟ ᱟᱞᱮ ᱴᱷᱮᱡ ᱢᱟ ᱚᱱᱠᱟ ᱥᱚᱢᱵᱚᱲ ᱵᱟᱝ ᱛᱟᱦᱮᱸ ᱠᱟᱱᱟ, ᱨᱮᱸᱜᱮᱡ ᱦᱚᱲ᱾ ᱛᱚ ᱫᱮᱥᱤ ᱨᱟᱱ ᱠᱚᱜᱮᱞᱮ ᱮᱢᱟ ᱠᱤᱱ ᱛᱟᱦᱮᱸᱜᱼᱟ, ᱰᱟᱠᱛᱚᱨ ᱨᱟᱱ ᱢᱤᱫ ᱵᱟᱨ ᱫᱷᱟᱣ ᱞᱮ ᱮᱢᱟᱜ ᱠᱤᱱ ᱠᱟᱱ ᱛᱟᱦᱮᱸᱜᱼᱟ᱾ ᱛᱚ ᱚᱱᱟᱛᱮ ᱵᱟᱹᱠᱤᱱ ᱵᱮᱥ ᱞᱮᱱᱟ᱾ ᱟᱫᱚ ᱡᱚᱠᱷᱚᱱ ᱯᱷᱳᱱ ᱦᱮᱡ ᱮᱱᱟ, ᱟᱹᱞᱤᱧ ᱰᱟᱣᱩᱴ ᱮᱱᱟᱞᱤᱧ, ᱪᱤᱠᱟᱹᱜ ᱠᱟᱱᱟ ᱠᱤᱱ? ᱵᱟᱝᱟ, ᱟᱹᱰᱤ ᱥᱤᱨᱤᱭᱟᱥ᱾ ᱟᱫᱚ ᱢᱚᱱᱮ ᱮᱢ ᱠᱟᱛᱮᱫ ᱟᱹᱞᱤᱧ ᱞᱤᱧ ᱞᱟᱹᱭᱮᱫᱼᱟ, ᱴᱷᱤᱠ ᱜᱮᱭᱟ, ᱛᱚᱵᱮ ᱞᱤᱧ ᱥᱮᱱᱚᱜ ᱠᱟᱱᱟ᱾ ᱮᱱ ᱦᱤᱞᱳᱜ ᱱᱟᱭᱤᱴ ᱨᱮ ᱡᱟᱛᱨᱟ ᱦᱮᱱᱟᱜᱼᱟ᱾ ᱡᱟᱛᱨᱟ ᱯᱟᱹᱴᱤ ᱞᱤᱧ ᱞᱟᱹᱭ ᱟᱫᱮᱭᱟ ᱢᱟᱹᱞᱤᱠ, ᱡᱚᱠᱷᱚᱱ ᱩᱱᱠᱤᱱ ᱠᱤᱱ ᱞᱟᱹᱭᱮᱫᱼᱟ, ᱛᱮᱦᱮᱧ ᱡᱟᱛᱨᱟ ᱢᱮᱱᱟᱜ ᱛᱟᱵᱚᱱᱟ, ᱟᱞᱚᱵᱤᱱ ᱥᱮᱱᱚᱜᱼᱟ᱾ ᱵᱟᱝᱟ, ᱟᱹᱞᱤᱧ ᱡᱟᱦᱟᱸ ᱛᱮᱫ ᱞᱮᱠᱟ ᱞᱤᱧ ᱥᱮᱱᱚᱜᱼᱟ, ᱦᱩᱭᱛᱚ ᱫᱚᱨᱠᱟᱨ ᱯᱟᱲᱟᱜᱼᱟ ᱧᱤᱫᱟᱹ ᱵᱮᱲᱟ ᱞᱤᱧ ᱨᱩᱣᱟᱹᱲ ᱦᱤᱡᱩᱜᱼᱟ, ᱢᱮᱱᱠᱷᱟᱱ ᱞᱤᱧ ᱥᱮᱱᱚᱜ ᱜᱮᱭᱟ᱾ ᱟᱫᱚ ᱮᱜᱽᱨᱤᱢᱮᱱᱴ ᱠᱟᱜᱼᱟ ᱞᱤᱧ, ᱮᱜᱽᱨᱤᱢᱮᱱᱴ ᱠᱟᱜᱼᱟ ᱞᱤᱧ, ᱢᱟᱱᱮ ᱨᱩᱣᱟᱹᱲ ᱛᱮᱦᱚᱸ ᱦᱩᱭᱩᱜ ᱜᱮᱭᱟ᱾ ᱥᱮᱱ ᱮᱱᱟᱞᱤᱧ, ᱟᱹᱰᱤ ᱫᱩᱠ ᱞᱤᱧ ᱵᱩᱡᱷᱟᱹᱣ ᱠᱮᱫ ᱛᱮᱞᱤᱧ ᱥᱮᱱ ᱮᱱᱟ᱾ ᱦᱚᱨᱛᱮ ᱫᱟᱜ ᱠᱮᱜᱼᱟᱭ, ᱟᱹᱰᱤ ᱡᱳᱨᱮ ᱫᱟᱜ ᱠᱮᱜᱼᱟᱭ᱾ ᱢᱟᱨᱮ ᱢᱟᱨᱮ ᱜᱟᱹᱰᱤ ᱞᱤᱧ ᱦᱟᱛᱟᱣ ᱞᱮᱜᱼᱟ, ᱟᱯᱟᱪᱤ ᱢᱤᱫᱴᱟᱝ ᱨᱮᱰ ᱠᱟᱞᱟᱨ ᱨᱮᱱᱟᱜ ᱥᱮᱠᱮᱱᱰ ᱦᱮᱱᱰ ᱵᱟᱭᱤᱠ᱾ ᱛᱚ ᱚᱱᱟ ᱛᱮᱞᱤᱧ ᱥᱮᱱ ᱮᱱᱟ, ᱫᱟᱜᱮᱜᱼᱟᱭ, ᱠᱷᱩᱵ ᱡᱳᱨᱮ ᱫᱟᱜᱮᱜᱼᱟᱭ, ᱵᱮᱜᱽ ᱠᱚ ᱚᱫᱟ ᱪᱟᱵᱟᱭᱮᱱ ᱛᱟᱹᱞᱤᱧᱟ᱾ ᱮᱱᱛᱮ ᱨᱮᱦᱚᱸ ᱞᱤᱧ ᱥᱮᱱ ᱮᱱᱟ᱾ ᱪᱮᱫ ᱠᱚᱛᱟ ᱞᱤᱧ ᱩᱭᱦᱟᱹᱨ ᱤᱫᱤᱭᱮᱜᱼᱟ, ᱟᱹᱰᱤᱜᱟᱱ ᱠᱟᱛᱷᱟ ᱩᱭᱦᱟᱹᱨ ᱤᱫᱤᱭᱮᱜᱼᱟ ᱞᱤᱧ᱾ ᱵᱟᱵᱟ ᱛᱟᱹᱠᱤᱱ ᱯᱟᱞᱮ ᱠᱤᱱ ᱵᱚᱸᱜᱟ ᱛᱟᱞᱟᱭᱮᱱᱟ, ᱵᱟᱠᱚ ᱞᱟᱹᱭ ᱟᱹᱞᱤᱧ ᱠᱟᱱᱟ, ᱥᱮ ᱵᱟᱵᱟ ᱛᱟᱹᱠᱤᱱ ᱠᱷᱩᱵ ᱥᱤᱨᱤᱭᱟᱥ, ᱯᱟᱞᱮ ᱟᱹᱞᱤᱧ ᱧᱮᱞ ᱥᱟᱱᱟᱭᱮᱫ ᱠᱤᱱᱟ, ᱥᱮ ᱪᱮᱫ ᱠᱚ ᱮᱢᱟᱱ ᱛᱮᱢᱟᱱ ᱠᱟᱛᱷᱟ ᱟᱹᱰᱤᱜᱟᱱ ᱞᱤᱧ ᱩᱭᱦᱟᱹᱨ ᱠᱮᱜᱼᱟ᱾ ᱪᱟᱞᱟᱣᱮᱱᱟᱞᱤᱧ, ᱪᱟᱞᱟᱣᱮᱱᱟᱞᱤᱧ, ᱡᱚᱛᱚ ᱦᱚᱲ ᱠᱚ ᱨᱟᱜᱮᱫ ᱛᱟᱦᱮᱸᱫ ᱚᱲᱟᱜ ᱨᱮ᱾ ᱛᱚ ᱛᱚ ᱚᱱᱠᱟ ᱠᱟᱛᱷᱟ᱾ ᱟᱫᱚ ᱡᱚᱠᱷᱚᱱ ᱞᱤᱧ ᱥᱮᱴᱮᱨᱮᱱᱟ, ᱧᱮᱞ ᱠᱮᱫ ᱠᱚᱣᱟᱞᱤᱧ ᱨᱟᱜᱮᱜᱼᱟ ᱠᱚ ᱚᱲᱟᱜ ᱨᱮ᱾ ᱠᱟᱹᱴᱤᱡ ᱟᱹᱰᱤᱜᱟᱱ ᱞᱤᱧ ᱩᱭᱦᱟᱹᱨ ᱵᱷᱟᱹᱵᱤᱛ ᱮᱱᱟ᱾ ᱥᱟᱹᱨᱤ ᱠᱟᱛᱷᱟ ᱯᱮ ᱯᱟᱹᱛᱭᱟᱹᱜᱼᱟ ᱵᱟᱯᱮ ᱯᱟᱹᱛᱭᱟᱹᱜᱼᱟ, ᱛᱮᱦᱮᱧ ᱱᱚᱣᱟ ᱵᱷᱤᱰᱤᱭᱳ ᱨᱮ ᱟᱹᱞᱤᱧᱟᱜ ᱫᱩᱠ ᱞᱤᱧ ᱞᱟᱹᱭ ᱥᱚᱫᱚᱨ ᱠᱮᱜᱼᱟ᱾ ᱤᱱ ᱦᱤᱞᱳᱜ ᱢᱟᱱᱮ ᱵᱟᱵᱟ ᱛᱟᱹᱠᱤᱱ ᱞᱤᱧ ᱧᱮᱞ ᱠᱮᱫ ᱠᱤᱱᱟ, ᱚᱸᱰᱮ ᱠᱷᱚᱡ ᱨᱟᱯᱟᱜ ᱫᱷᱟᱹᱵᱤᱡ ᱟᱹᱞᱤᱧ ᱜᱮᱞᱤᱧ ᱨᱟᱯᱟᱜ ᱠᱮᱫ ᱠᱤᱱᱟ, ᱢᱮᱱᱫᱚ ᱟᱹᱞᱤᱧ ᱜᱮ ᱥᱮᱸᱜᱮᱞ ᱞᱤᱧ ᱮᱢᱟᱫ ᱠᱤᱱᱟ᱾ ᱛᱚ ᱨᱟᱯᱟᱜ ᱫᱷᱟᱹᱵᱤᱡ, ᱨᱟᱯᱟᱜ ᱯᱚᱨᱮ ᱧᱤᱫᱟᱹ ᱵᱮᱲᱟ ᱨᱩᱢ ᱰᱟᱠᱟᱣ ᱠᱚ ᱦᱩᱭᱱᱟ᱾ ᱛᱮᱞᱦᱟᱱ ᱠᱚᱞᱮ ᱩᱢ ᱮᱱᱟ᱾ ᱢᱤᱫ ᱴᱷᱚᱯ ᱦᱚᱸ, ᱢᱤᱫ ᱴᱷᱚᱯ ᱢᱮᱫ ᱫᱟᱜ ᱵᱟᱹᱞᱤᱧ ᱡᱚᱨᱚ ᱠᱟᱜᱼᱟ, ᱥᱟᱹᱨᱤ ᱠᱟᱛᱷᱟ ᱞᱤᱧ ᱞᱟᱹᱭᱟ᱾ ᱢᱟᱱᱮ ᱱᱩᱱᱟᱹᱜ ᱢᱚᱱᱮ ᱞᱤᱧ ᱠᱮᱴᱮᱡ ᱞᱮᱜᱼᱟ, ᱱᱩᱱᱟᱹᱜ ᱢᱚᱱᱮ ᱞᱤᱧ ᱠᱮᱴᱮᱡ ᱞᱮᱜᱼᱟ, ᱱᱚᱣᱟ ᱞᱤᱧ ᱵᱷᱟᱹᱵᱤ ᱠᱮᱜᱼᱟ, ᱫᱩᱱᱤᱭᱟᱹ ᱨᱮ, ᱱᱚᱣᱟ ᱫᱷᱟᱹᱨᱛᱤ ᱯᱩᱨᱤ ᱨᱮ ᱟᱹᱰᱤᱜᱟᱱ ᱦᱚᱲ ᱵᱚᱱ ᱦᱮᱡ ᱟᱠᱟᱱᱟ᱾ ᱛᱚ ᱟᱵᱚᱣᱟᱜ ᱠᱟᱹᱢᱤ ᱦᱚᱨᱟ ᱪᱟᱵᱟ ᱯᱚᱨᱮ ᱫᱚ ᱡᱚᱛᱚ ᱦᱚᱲ ᱜᱮᱵᱚᱱ ᱨᱩᱣᱟᱹᱲᱟ᱾ ᱛᱚ ᱚᱱᱟᱞᱤᱧ ᱩᱭᱦᱟᱹᱨ ᱠᱮᱜᱼᱟ ᱡᱚᱠᱷᱚᱱ, ᱛᱚ ᱵᱟᱵᱟ ᱛᱟᱹᱠᱤᱱ ᱠᱤᱱ ᱦᱮᱡ ᱟᱠᱟᱱᱟ, ᱟᱵᱚ ᱥᱟᱞᱟᱜ ᱠᱤᱱ ᱛᱟᱦᱮᱸ ᱠᱟᱱᱟ, ᱟᱹᱠᱤᱱᱟᱜ ᱚᱠᱛᱚ ᱥᱮᱴᱮᱨ ᱞᱮᱱᱟ, ᱠᱤᱱ ᱪᱟᱞᱟᱣᱮᱱᱟ᱾ ᱛᱚ ᱱᱚᱜᱼᱚᱭ ᱱᱚᱣᱟ ᱵᱷᱟᱹᱵᱤ ᱠᱟᱛᱮᱫ ᱟᱹᱞᱤᱧ ᱮᱱ ᱦᱤᱞᱳᱜ ᱢᱤᱫ ᱴᱷᱚᱯ ᱦᱚᱸ ᱵᱟᱹᱞᱤᱧ ᱨᱟᱜ ᱞᱮᱜᱼᱟ, ᱢᱤᱫ ᱴᱷᱚᱯ ᱦᱚᱸ ᱢᱮᱫ ᱫᱟᱜ ᱵᱟᱝ ᱡᱚᱨᱚ ᱞᱮᱱ ᱛᱟᱹᱞᱤᱧᱟ᱾ ᱮᱱ ᱦᱤᱞᱳᱜ ᱵᱟᱝ ᱡᱚᱨᱚ ᱞᱮᱱ ᱠᱷᱟᱹᱛᱤᱨ ᱛᱮᱦᱮᱧ ᱦᱚᱭᱛᱳ ᱢᱮᱫ ᱫᱟᱜ ᱡᱚᱨᱚᱜ ᱠᱟᱱᱟ᱾ ᱛᱚ ᱟᱫᱚ ᱚᱲᱟᱜ ᱨᱮᱠᱚ ᱠᱩᱞᱤᱭᱮᱫ ᱞᱤᱧᱟ, "ᱪᱮᱫ ᱟᱢ ᱫᱚ ᱫᱩᱠ ᱵᱟᱢ ᱵᱩᱡᱷᱟᱹᱣᱮᱫᱼᱟ? ᱥᱮ ᱵᱟᱵᱟ ᱫᱚᱢ ᱟᱹᱲᱤᱥᱟᱭ ᱛᱟᱦᱮᱸᱫ, ᱱᱟᱥᱮᱱᱟᱜ ᱦᱚᱸ ᱵᱟᱢ ᱨᱟᱜᱮᱫᱼᱟ?" ᱤᱧ ᱞᱟᱹᱭᱟᱹᱧ, ᱪᱮᱫ ᱟᱫᱚ ᱞᱟᱸᱫᱟ ᱞᱟᱸᱫᱟ ᱛᱮᱜᱮᱧ ᱢᱮᱛᱟᱣ ᱠᱟᱱᱟ, "ᱪᱮᱫ ᱮᱢ ᱨᱟᱜᱟ? ᱚᱱᱟ ᱫᱷᱟᱹᱨᱛᱤ ᱯᱩᱨᱤ ᱨᱮ ᱡᱚᱛᱚ ᱦᱚᱲ ᱜᱮᱵᱚᱱ ᱦᱮᱡ ᱟᱠᱟᱱᱟ ᱢᱤᱫ ᱫᱤᱱ ᱦᱤᱞᱳᱜ, ᱡᱚᱛᱚ ᱦᱚᱲ ᱜᱮ ᱨᱩᱣᱟᱹᱲ ᱦᱩᱭ ᱟᱵᱚᱱᱟ᱾ ᱨᱟᱜ ᱠᱟᱛᱮᱫ ᱠᱤ ᱩᱱᱤ ᱦᱚᱲᱮ ᱨᱩᱣᱟᱹᱲ ᱦᱤᱡᱩᱜᱼᱟ?" ᱱᱚᱜᱼᱚ ᱱᱚᱣᱟ ᱠᱟᱛᱷᱟ ᱞᱟᱹᱭ ᱠᱟᱛᱮ ᱤᱧ ᱵᱩᱡᱷᱟᱹᱣᱮᱫ ᱠᱚᱣᱟ ᱡᱚᱛᱚ ᱦᱚᱲ ᱜᱮ, ᱵᱟᱹᱞᱤᱧ ᱨᱟᱜ ᱞᱮᱜᱼᱟ᱾ ᱛᱚ ᱢᱮᱱᱠᱷᱟᱱ ᱢᱚᱱᱮ ᱵᱷᱤᱛᱤᱨ ᱛᱮᱫᱚ ᱞᱤᱧ ᱨᱟᱜᱮᱫ ᱛᱟᱦᱮᱸᱜᱼᱟ, ᱥᱟᱢᱱᱟ ᱨᱮᱫᱚ ᱢᱤᱫ ᱴᱷᱚᱯ ᱦᱚᱸ, ᱩᱭᱦᱟᱹᱨ ᱢᱮᱱᱟᱜ ᱛᱟᱹᱞᱤᱧᱟ, ᱢᱤᱫ ᱴᱷᱚᱯ ᱦᱚᱸ ᱵᱟᱹᱞᱤᱧ ᱨᱟᱜ ᱠᱟᱜᱼᱟ᱾ ᱛᱮᱦᱮᱧ ᱩᱛᱟᱹᱨ ᱱᱚᱜᱼᱚᱭ ᱢᱮᱫ ᱫᱟᱜ ᱡᱚᱨᱚᱜ ᱠᱟᱱᱟ, ᱱᱚᱣᱟ ᱠᱟᱛᱷᱟ ᱞᱤᱧ ᱞᱟᱹᱭ ᱥᱚᱫᱚᱨᱮᱫ ᱠᱷᱟᱹᱛᱤᱨ᱾ ᱟᱨ ᱵᱟᱭᱤᱠ ᱛᱮ ᱦᱤᱡᱩᱜ ᱡᱚᱠᱷᱚᱡ ᱫᱟᱜᱮᱫ ᱛᱟᱦᱮᱸᱜ ᱛᱤᱧ ᱡᱚᱠᱷᱚᱡ, ᱩᱱ ᱡᱚᱠᱷᱚᱡ ᱫᱚᱞᱤᱧ ᱨᱟᱜᱮᱫ ᱛᱟᱦᱮᱸᱜᱼᱟ᱾ ᱩᱱ ᱡᱚᱠᱷᱚᱡ ᱫᱚ ᱚᱱᱟ ᱢᱮᱫ ᱫᱟᱜ, ᱚᱱᱟ ᱥᱮᱨᱢᱟ ᱫᱟᱜ ᱛᱮᱜᱮ ᱟᱹᱨᱩᱵᱚᱜ ᱠᱟᱱ ᱛᱟᱦᱮᱸᱫ, ᱚᱱᱟ ᱫᱚ ᱵᱟᱝ ᱴᱷᱤᱠᱟᱹᱜ ᱠᱟᱱ ᱛᱟᱦᱮᱸᱫ᱾ ᱟᱫᱚ ᱚᱲᱟᱜ ᱥᱮᱴᱮᱨ ᱵᱟᱲᱟ ᱛᱮ ᱚᱱᱟ ᱢᱟᱞᱤᱧ ᱡᱚᱫ ᱯᱷᱟᱨᱪᱟᱭᱮᱱᱟ ᱡᱚᱠᱷᱚᱱ ᱵᱟᱠᱚ ᱴᱷᱤᱠᱟᱹ ᱞᱮᱜᱼᱟ᱾ ᱟᱫᱚ ᱞᱟᱸᱫᱟ ᱞᱟᱸᱫᱟ ᱛᱮᱜᱮᱞᱤᱧ ᱵᱚᱞᱚᱭᱮᱱᱟ, ᱠᱷᱩᱵ ᱯᱷᱩᱨᱛᱤ, ᱠᱷᱩᱵ ᱯᱷᱩᱨᱛᱤ ᱵᱚᱞᱚᱭᱮᱱᱟᱞᱤᱧ᱾ ᱵᱟᱵᱟᱞᱤᱧ ᱧᱮᱞ ᱠᱮᱫᱮᱭᱟ᱾ ᱤᱱᱟᱹ ᱯᱚᱨᱮ ᱡᱚᱛᱚᱱᱟᱜ ᱠᱟᱹᱢᱤ ᱪᱷᱤᱸᱰᱟᱹᱣ ᱫᱷᱟᱹᱵᱤᱡ ᱵᱟᱹᱞᱤᱧ ᱨᱟᱜ ᱞᱮᱜᱼᱟ᱾ ᱤᱱᱟᱹ ᱯᱚᱨᱮ ᱧᱤᱫᱟᱹ ᱵᱮᱲᱟ ᱛᱮᱞᱦᱟᱱ ᱠᱚ ᱪᱟᱵᱟ ᱯᱚᱨᱮ, ᱨᱩᱢ ᱰᱟᱠᱟᱣ ᱠᱚ ᱪᱟᱵᱟ ᱯᱚᱨᱮ, ᱧᱤᱫᱟᱹ ᱵᱮᱲᱟ ᱚᱰᱚᱠ ᱮᱱᱟᱞᱤᱧ ᱡᱟᱛᱨᱟ᱾ ᱪᱮᱫᱟᱜ ᱥᱮ ᱮᱜᱽᱨᱤᱢᱮᱱᱴ ᱠᱟᱜ ᱞᱤᱧ, ᱟᱹᱞᱤᱧ ᱡᱩᱫᱤ ᱵᱟᱹᱞᱤᱧ ᱪᱟᱞᱟᱜᱼᱟ, ᱚᱸᱰᱮ ᱰᱮᱱᱥ ᱞᱤᱧ ᱪᱮᱫ ᱠᱟᱜ ᱠᱚᱣᱟ, ᱟᱨᱦᱚᱸ ᱠᱚᱢᱮᱰᱤ ᱞᱤᱧ ᱠᱚᱨᱟᱣᱮᱫᱼᱟ, ᱵᱟᱹᱞᱤᱧ ᱪᱟᱞᱟᱜᱼᱟ ᱡᱩᱫᱤ, ᱯᱟᱨᱴᱤ ᱯᱩᱨᱟᱹ ᱮᱱᱦᱤᱞᱳᱜ ᱵᱚᱱᱫ ᱩᱛᱟᱹᱨᱚᱜᱼᱟ, ᱟᱹᱞᱤᱧ ᱵᱟᱠᱷᱨᱟ ᱩᱱᱠᱩ 1 ᱞᱟᱠᱷ ᱴᱟᱠᱟ ᱡᱩᱨᱤᱢᱟᱱᱟ ᱨᱮᱠᱚ ᱯᱟᱲᱟᱣ ᱫᱟᱲᱮᱭᱟᱜᱼᱟ᱾ 60-70 ᱦᱟᱡᱟᱨ ᱛᱮᱠᱚ ᱮᱜᱽᱨᱤᱢᱮᱱᱴ ᱞᱮᱜᱼᱟ ᱵᱮᱛᱱᱚᱴᱤ ᱨᱮ, ᱚᱸᱰᱮ ᱡᱩᱫᱤ ᱦᱟᱸᱜ ᱵᱟᱝ ᱥᱮᱱᱚᱜ ᱠᱷᱟᱱ ᱚᱱᱟ ᱨᱮᱱᱟᱜ ᱰᱚᱵᱚᱞ ᱠᱚ ᱯᱷᱟᱭᱤᱱᱟ, ᱢᱟᱱᱮ 70 ᱡᱟᱭᱜᱟ ᱨᱮ 1.5 ᱞᱟᱠᱷ ᱴᱟᱠᱟ, ᱚᱱᱮ ᱚᱱᱠᱟ ᱠᱚ ᱯᱷᱟᱭᱤᱱᱟ, ᱚᱱᱠᱟ ᱦᱩᱭ ᱵᱟᱲᱟ ᱟᱠᱟᱱᱟ᱾ ᱚᱱᱟ ᱠᱷᱟᱹᱛᱤᱨ ᱪᱟᱞᱟᱣ ᱛᱮᱜᱮ ᱦᱩᱭᱟᱫ ᱞᱤᱧᱟ᱾ ᱪᱟᱞᱟᱣ ᱮᱱᱟᱞᱤᱧ, ᱡᱟᱛᱨᱟ ᱠᱮᱜᱼᱟ ᱞᱤᱧ, ᱢᱚᱱᱮ ᱠᱩᱥᱤ ᱠᱟᱛᱮᱫ ᱮᱱᱮᱡ ᱠᱮᱜᱼᱟ ᱞᱤᱧ᱾ ᱤᱱᱟᱹ ᱯᱚᱨᱮ ᱫᱚᱥᱟᱨ ᱦᱮᱡ ᱠᱟᱛᱮᱫ ᱪᱷᱩᱴᱤ ᱞᱤᱧ ᱠᱚᱭ ᱠᱮᱫ ᱠᱚᱣᱟ, ᱟᱹᱞᱤᱧ ᱚᱲᱟᱜ ᱥᱮᱫ ᱞᱤᱧ ᱥᱮᱱᱚᱜᱼᱟ, ᱚᱲᱟᱜ ᱨᱮ ᱠᱤᱪᱷᱩ ᱫᱤᱱ ᱛᱟᱦᱮᱸ ᱥᱟᱱᱟᱭᱮᱫ ᱞᱤᱧᱟ᱾ ᱟᱫᱚ ᱠᱚᱞ ᱵᱟᱠᱚ ᱥᱟᱵ ᱞᱮᱜᱼᱟ, ᱤᱱᱟᱹ ᱛᱟᱞᱟᱨᱮ ᱵᱟᱝ ᱛᱟᱦᱮᱸ ᱠᱟᱱᱟ ᱠᱚᱞ ᱦᱚᱸ 5 ᱫᱤᱱ ᱜᱟᱱ᱾ ᱤᱱᱟᱹ ᱛᱟᱞᱟᱨᱮ ᱚᱲᱟᱜ ᱞᱤᱧ ᱛᱟᱦᱮᱸᱭᱮᱱᱟ, ᱚᱲᱟᱜ ᱯᱚᱨᱮ ᱟᱨᱦᱚᱸ ᱤᱱᱟᱹ ᱯᱚᱨᱮ ᱡᱟᱛᱨᱟ ᱥᱮᱫ ᱞᱤᱧ ᱪᱟᱞᱟᱣᱮᱱᱟ᱾ ᱚᱱᱛᱮᱱᱟᱜ ᱠᱟᱛᱷᱟ ᱫᱚ ᱦᱟᱱᱛᱮ ᱪᱟᱞᱟᱣᱮᱱᱟ᱾ ᱟᱫᱚ ᱛᱚ ᱱᱚᱜᱼᱚᱭ ᱱᱚᱣᱟ ᱠᱟᱛᱷᱟ ᱞᱤᱧ ᱨᱤᱞᱮᱴ ᱠᱮᱜᱼᱟ, ᱞᱚᱵᱚ ᱦᱟᱸᱥᱫᱟ ᱜᱚᱢᱠᱮ ᱛᱟᱹᱠᱤᱱ ᱨᱮᱱ ᱟᱭᱳ ᱛᱟᱹᱠᱤᱱ ᱠᱤᱱ ᱵᱚᱸᱜᱟ ᱛᱟᱞᱟᱭ ᱠᱟᱱ, ᱩᱱᱠᱤᱱ ᱡᱟᱦᱟᱸ ᱫᱩᱠ ᱛᱮ ᱠᱟᱛᱷᱟ ᱠᱤᱱ ᱞᱟᱹᱭ ᱥᱚᱫᱚᱨᱮᱜᱼᱟ, ᱟᱭᱳ ᱛᱤᱱᱟᱹᱜ ᱠᱤᱱ ᱫᱩᱞᱟᱹᱲᱮᱫ ᱞᱤᱧ ᱛᱟᱦᱮᱸᱜᱼᱟ, ᱟᱹᱞᱤᱧ ᱛᱤᱱᱟᱹᱜ ᱞᱤᱧ ᱫᱩᱞᱟᱹᱲᱮᱫ ᱠᱤᱱ ᱛᱟᱦᱮᱸᱜᱼᱟ, ᱚᱱᱟ ᱫᱚ ᱟᱹᱞᱤᱧ ᱜᱮᱞᱤᱧ ᱵᱟᱲᱟᱭᱟ᱾ ᱠᱤᱱᱛᱩ ᱫᱤᱥᱚᱢ ᱦᱚᱲ ᱫᱚᱠᱚ ᱵᱟᱲᱟᱭᱟ ᱱᱩᱠᱤᱱ ᱫᱚᱠᱤᱱ ᱯᱷᱩᱨᱛᱤᱭᱮᱜᱼᱟ, ᱵᱟᱦᱨᱮ ᱥᱮᱫ ᱠᱤᱱ ᱪᱟᱞᱟᱣ ᱟᱠᱟᱱᱟ᱾ ᱛᱚ ᱱᱚᱜᱼᱚᱭ ᱱᱚᱣᱟ ᱠᱟᱛᱷᱟ ᱞᱤᱧ ᱨᱤᱞᱮᱴ ᱠᱮᱜᱼᱟ ᱟᱹᱞᱤᱧᱟᱜ ᱞᱟᱭᱤᱯᱷ ᱥᱟᱞᱟᱜ, ᱚᱱᱟ ᱠᱷᱟᱹᱛᱤᱨ ᱠᱟᱹᱴᱤᱡ ᱫᱩᱠ ᱞᱤᱧ ᱵᱩᱡᱷᱟᱹᱣ ᱠᱮᱜᱼᱟ ᱟᱹᱰᱤᱜᱟᱱ᱾ ᱤᱱᱟᱹ ᱯᱚᱨᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱛᱚ ᱟᱭᱳᱼᱵᱟᱵᱟ ᱟᱹᱞᱤᱧᱟᱜ ᱥᱴᱳᱨᱤ ᱞᱤᱧ ᱞᱟᱹᱭ ᱠᱮᱜᱼᱟ᱾ ᱵᱟᱵᱟ ᱛᱟᱹᱠᱤᱱ ᱵᱟᱹᱱᱩᱜ ᱠᱤᱱᱟ, ᱟᱭᱳ ᱛᱟᱹᱠᱤᱱ ᱫᱚ ᱦᱟᱸᱜ ᱢᱮᱱᱟᱜ ᱠᱤᱱᱟ᱾ ᱛᱚ ᱵᱟᱵᱟ ᱛᱟᱹᱠᱤᱱ ᱵᱚᱸᱜᱟ ᱛᱟᱞᱟᱨᱮ ᱟᱹᱞᱤᱧ ᱚᱠᱟ ᱞᱮᱠᱟ ᱯᱷᱤᱞ ᱦᱮᱡ ᱞᱮᱱᱟ, ᱚᱱᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱨ ᱱᱤᱛᱚᱜ ᱞᱚᱵᱚ ᱜᱚᱢᱠᱮ ᱛᱟᱹᱠᱤᱱ ᱚᱠᱟ ᱞᱮᱠᱟ ᱠᱤᱱ ᱵᱩᱡᱷᱟᱹᱣᱮᱜᱼᱟ, ᱚᱱᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱚᱱᱟ ᱠᱷᱟᱹᱛᱤᱨ ᱡᱷᱚᱛᱚ ᱦᱚᱲ, ᱟᱵᱚ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱵᱚᱱᱟ, ᱞᱚᱵᱚ ᱜᱚᱢᱠᱮ ᱛᱟᱹᱠᱤᱱ ᱥᱟᱯᱳᱨᱴ ᱮᱢ ᱫᱚᱨᱠᱟᱨ᱾ ᱱᱚᱝᱠᱟ ᱫᱩᱠ ᱵᱮᱲᱟ ᱨᱮ ᱟᱞᱚ ᱟᱹᱲᱤᱥ ᱦᱚᱪᱚ ᱫᱚᱨᱠᱟᱨ, ᱵᱷᱟᱹᱜᱤ ᱵᱷᱟᱹᱜᱤ ᱠᱟᱛᱷᱟ ᱢᱮᱱ ᱫᱚᱨᱠᱟᱨ, ᱡᱟᱦᱟᱸ ᱞᱮᱠᱟ ᱠᱤ ᱟᱹᱠᱤᱱ ᱰᱤᱯᱨᱮᱥᱚᱱ ᱨᱮ ᱟᱞᱚ ᱠᱤᱱ ᱪᱟᱞᱟᱜ ᱢᱟ᱾ ᱟᱨ ᱵᱟᱝ ᱩᱱᱠᱤᱱ ᱥᱴᱨᱚᱝ ᱢᱟᱭᱤᱱᱰᱮᱰ ᱯᱟᱨᱥᱚᱱ ᱠᱟᱱᱟ ᱠᱤᱱ, ᱟᱹᱠᱤᱱ ᱦᱚᱸᱠᱤᱱ ᱞᱟᱹᱭ ᱥᱚᱫᱚᱨᱮᱜᱼᱟ᱾ ᱛᱚ ᱡᱮᱢᱚᱱ ᱟᱜᱟᱢ ᱵᱤᱫᱟᱹᱞ ᱟᱹᱠᱤᱱ ᱠᱮᱴᱮᱡ ᱠᱤᱱ ᱛᱟᱦᱮᱱ ᱢᱟ, ᱢᱟᱲᱟᱝ ᱰᱟᱦᱟᱨ ᱟᱹᱠᱤᱱᱟᱜ ᱱᱟᱭᱛᱮ ᱱᱟᱯᱟᱭ ᱛᱮ ᱦᱩᱭ ᱠᱚᱜ ᱢᱟ᱾ ᱛᱚ ᱱᱤᱛᱚᱜ ᱯᱚᱭᱮᱱᱴ ᱠᱟᱛᱷᱟ ᱦᱩᱭᱩᱜ ᱠᱟᱱᱟ, ᱡᱟᱦᱟᱸ ᱠᱷᱟᱹᱛᱤᱨ ᱵᱷᱤᱰᱤᱭᱳ ᱞᱤᱧ ᱵᱮᱱᱟᱣᱮᱫᱼᱟ, ᱚᱱᱟ ᱯᱚᱭᱮᱱᱴ ᱫᱚ ᱦᱟᱸᱜ ᱱᱤᱛᱚᱜ ᱞᱤᱧ ᱞᱟᱹᱭ ᱞᱟᱹᱜᱤᱫᱼᱟ᱾ ᱟᱭᱳ ᱟᱨ ᱵᱟᱵᱟ ᱚᱠᱚᱭ ᱠᱟᱱᱟ ᱠᱚ ᱫᱷᱟᱹᱨᱛᱤ ᱯᱩᱨᱤ ᱨᱮ, ᱩᱱᱠᱩ ᱛᱤᱱᱟᱹᱜ ᱠᱚ ᱫᱩᱞᱟᱹᱲᱮᱫ ᱵᱚᱱᱟ, ᱟᱠᱚ ᱵᱟᱠᱷᱨᱟ ᱟᱵᱚ ᱢᱩᱪᱟᱹᱫ ᱨᱮ ᱪᱮᱫ ᱵᱚᱱ ᱪᱤᱠᱟᱹᱭᱮᱫᱼᱟ, ᱱᱚᱜᱼᱚ ᱱᱚᱣᱟ ᱯᱚᱭᱮᱱᱴ ᱟᱹᱰᱤᱜᱟᱱ ᱞᱟᱹᱠᱛᱤ᱾ ᱛᱚ ᱟᱹᱰᱤᱜᱟᱱ ᱜᱷᱚᱴᱚᱱᱟ ᱞᱤᱧ ᱧᱮᱞ ᱠᱟᱜᱼᱟ, ᱟᱹᱛᱩ ᱫᱤᱥᱚᱢ ᱨᱮᱱ ᱟᱭᱳᱼᱵᱟᱵᱟ ᱥᱟᱞᱟᱜ ᱟᱹᱰᱤ ᱡᱳᱨ ᱠᱚ ᱛᱟᱯᱟᱢ ᱠᱟᱱᱟ, ᱟᱭᱳᱼᱵᱟᱵᱟ ᱠᱚ ᱵᱷᱤᱱᱟᱹᱭᱮᱫ ᱠᱚᱣᱟ ᱵᱟᱹᱦᱩᱣᱟᱜ ᱠᱟᱛᱷᱟ ᱛᱮ ᱥᱮᱱ ᱟᱛᱮᱫ, ᱟᱨ ᱵᱟᱝ ᱮᱢᱟᱱ ᱛᱮᱢᱟᱱ ᱮᱴᱠᱮᱴᱚᱬᱮ ᱤᱫᱤ ᱠᱟᱛᱮᱫ ᱟᱭᱳᱼᱵᱟᱵᱟ ᱥᱟᱞᱟᱜ ᱵᱟᱠᱚ ᱛᱟᱦᱮᱱ ᱠᱟᱱᱟ᱾ ᱱᱚᱣᱟ ᱠᱟᱛᱷᱟ ᱞᱤᱧ ᱞᱟᱹᱭ ᱥᱚᱫᱚᱨ᱾ ᱟᱹᱞᱤᱧ ᱢᱟ ᱵᱚᱸᱜᱟ ᱛᱟᱞᱟ ᱡᱚᱠᱷᱟᱜ ᱵᱟᱵᱟ ᱛᱟᱹᱠᱤᱱ ᱥᱟᱶ ᱨᱮᱜᱮ ᱞᱮ ᱛᱟᱦᱮᱸ ᱠᱟᱱᱟ᱾ ᱵᱟᱵᱟ ᱵᱚᱸᱜᱟ ᱛᱟᱞᱟ ᱛᱟᱭᱚᱢ ᱛᱮᱦᱮᱧ ᱫᱷᱟᱹᱵᱤᱡ ᱛᱮ ᱟᱭᱳ ᱵᱟᱹᱞᱤᱧ ᱵᱟᱹᱜᱤ ᱠᱟᱜ ᱠᱤᱱᱟ, ᱟᱹᱞᱤᱧ ᱥᱮᱫ ᱜᱮ ᱦᱮᱱᱟᱜ ᱠᱤᱱᱟ, ᱟᱹᱞᱤᱧ ᱴᱷᱮᱡ ᱜᱮ ᱢᱮᱱᱟᱜ ᱠᱤᱱᱟ᱾ ᱪᱟᱦᱮ ᱟᱹᱰᱤᱜᱟᱱ ᱠᱷᱟᱹᱯᱟᱹᱨᱤ ᱛᱟᱯᱟᱢ ᱦᱩᱭ ᱟᱠᱟᱱᱟ ᱵᱚᱝᱥᱚ ᱥᱟᱞᱟᱜ, ᱢᱟᱱᱮ ᱠᱟᱠᱟ ᱛᱟᱠᱚ ᱥᱟᱞᱟᱜ, ᱫᱟᱫᱟ ᱛᱟᱠᱚ ᱥᱟᱞᱟᱜ ᱟᱭᱳ ᱤᱫᱤ ᱠᱟᱛᱮ ᱠᱷᱟᱹᱯᱟᱹᱨᱤ ᱦᱩᱭ ᱟᱠᱟᱱᱟ᱾ ᱛᱚ ᱠᱷᱟᱹᱯᱟᱹᱨᱤ ᱫᱚ ᱱᱚᱣᱟ ᱠᱷᱟᱹᱛᱤᱨ ᱱᱚᱝᱠᱟ ᱦᱩᱭᱩᱜ ᱜᱮᱭᱟ, ᱚᱲᱟᱜ ᱵᱟᱹᱫᱽ ᱵᱟᱹᱭᱦᱟᱹᱲ ᱤᱫᱤ ᱠᱟᱛᱮ᱾ ᱵᱚᱸᱜᱟ ᱛᱟᱞᱟᱭᱮᱱ ᱛᱟᱭᱚᱢ ᱵᱟᱹᱫᱽ ᱵᱟᱹᱭᱦᱟᱹᱲ ᱪᱟᱥ ᱤᱫᱤ ᱠᱟᱛᱮ ᱦᱟᱹᱱᱤ ᱞᱟᱹᱭᱟ ᱤᱧᱤᱧ ᱪᱟᱥᱟ, ᱟᱞᱮ ᱢᱟ ᱥᱟᱸᱜᱮ ᱵᱚᱭᱦᱟ, ᱯᱩᱱ ᱵᱚᱭᱦᱟ ᱟᱞᱮ, ᱵᱟᱹᱱᱩᱜ ᱠᱚ ᱛᱟᱞᱮᱭᱟ ᱢᱤᱥᱨᱟ ᱠᱚ᱾ ᱦᱟᱹᱱᱤ ᱞᱟᱹᱭᱟ ᱤᱧᱤᱧ ᱪᱟᱥᱟ, ᱱᱟᱹᱭ ᱞᱟᱹᱭᱟ ᱤᱧᱤᱧ ᱪᱟᱥᱟ, ᱟᱨᱦᱚᱸ ᱞᱮ ᱞᱟᱹᱭᱟ ᱡᱷᱚᱛᱚ ᱦᱚᱲ ᱵᱚᱱ ᱪᱟᱥᱟ, ᱡᱷᱚᱛᱚ ᱦᱚᱲ ᱵᱚᱱ ᱪᱟᱥ ᱠᱷᱟᱱ ᱟᱨ ᱵᱟᱵᱚᱱ ᱠᱩᱲᱟᱹᱜᱼᱟ, ᱠᱟᱹᱴᱤᱡ ᱜᱮ ᱛᱟᱞᱮᱭᱟ ᱵᱟᱹᱫᱽ, ᱦᱩᱰᱤᱧ ᱧᱚᱜ ᱜᱮᱭᱟ, ᱚᱱᱛᱮ ᱦᱚᱸ ᱵᱟᱞᱮ ᱠᱩᱲᱟᱹᱜᱼᱟ, ᱢᱤᱢᱤᱫ ᱦᱚᱲ ᱛᱮᱵᱚᱱ ᱪᱟᱥᱟ, ᱚᱱᱠᱟ ᱦᱚᱸᱞᱮ ᱨᱚᱯᱚᱲᱟ᱾ ᱛᱚ ᱟᱭᱳ ᱫᱚᱠᱤᱱ ᱯᱷᱟᱭᱱᱟᱞ ᱠᱮᱜᱼᱟ, ᱟᱹᱞᱤᱧ ᱫᱚ ᱦᱩᱰᱤᱧ ᱦᱚᱯᱚᱱ ᱥᱟᱞᱟᱜ ᱞᱤᱧ ᱛᱟᱦᱮᱱᱟ, ᱟᱹᱞᱤᱧ ᱥᱟᱞᱟᱜ᱾ ᱛᱚ ᱟᱹᱞᱤᱧ ᱥᱟᱞᱟᱜ ᱠᱤᱱ ᱛᱟᱦᱮᱸᱭᱮᱱ ᱠᱷᱟᱱ ᱟᱨ ᱵᱟᱫ ᱵᱟᱹᱠᱤ ᱵᱚᱭᱦᱟ ᱠᱚ ᱱᱟᱥᱮᱱᱟᱜ ᱠᱚ ᱟᱹᱲᱤᱥ ᱵᱟᱲᱟᱭᱮᱱᱟ᱾ ᱛᱚ ᱟᱨ ᱟᱭᱳ ᱩᱱᱠᱩ ᱴᱷᱮᱡ ᱦᱚᱸ ᱥᱮᱱᱚᱜ ᱥᱟᱱᱟ ᱠᱤᱱ ᱜᱮᱭᱟ, ᱥᱮᱱᱚᱜ ᱜᱮᱭᱟ ᱠᱤᱱ, ᱚᱸᱰᱮ ᱦᱚᱸᱠᱤᱱ ᱡᱚᱢ ᱵᱟᱲᱟᱭ ᱜᱮᱭᱟ, ᱡᱚᱢ ᱵᱟᱲᱟᱭ ᱜᱮᱭᱟ ᱠᱤᱱ᱾ ᱟᱫᱚ ᱠᱚᱢᱯᱷᱚᱨᱴ ᱵᱟᱹᱠᱤᱱ ᱵᱩᱡᱷᱟᱹᱣᱟ ᱱᱟᱥᱮᱱᱟᱜ ᱮᱴᱠᱮᱴᱚᱬᱮ ᱤᱫᱤ ᱠᱟᱛᱮᱫ᱾ ᱟᱫᱚ ᱵᱟᱹᱦᱩ ᱛᱟᱠᱚ ᱱᱟᱥᱮᱱᱟᱜ ᱠᱚ ᱨᱟᱹᱜᱤ ᱵᱟᱲᱟᱜ ᱠᱷᱟᱱ, ᱪᱮᱫ ᱠᱚᱠᱚ ᱞᱟᱹᱭ ᱵᱟᱹᱲᱛᱤᱭ ᱠᱷᱟᱱ, ᱟᱫᱚ ᱟᱹᱲᱤᱥ ᱠᱤᱱ ᱵᱩᱡᱷᱟᱹᱣᱟ ᱚᱱᱟ᱾ ᱟᱹᱞᱤᱧ ᱴᱷᱮᱡ ᱠᱤᱱ ᱞᱟᱹᱭ ᱥᱚᱫᱚᱨᱟ ᱚᱱᱟ ᱠᱟᱛᱷᱟ ᱟᱭᱳ ᱛᱟᱹᱠᱤᱱ᱾ ᱚᱱᱟ ᱠᱷᱟᱹᱛᱤᱨ ᱟᱞᱮ ᱱᱤᱛ ᱫᱚ ᱦᱟᱸᱜ ᱡᱷᱚᱛᱚ ᱦᱚᱲ ᱜᱮ ᱵᱷᱤᱱᱟᱹ ᱨᱮ ᱢᱮᱱᱟᱜ ᱞᱮᱭᱟ᱾ ᱟᱞᱮ ᱯᱩᱱ ᱵᱚᱭᱦᱟ ᱡᱟᱠ ᱞᱮ ᱵᱷᱤᱱᱟᱹ ᱟᱠᱟᱱᱟ ᱱᱤᱛᱚᱜ ᱫᱚ᱾ ᱟᱭᱳ ᱛᱟᱹᱠᱤᱱ ᱫᱚ ᱦᱟᱸᱜ ᱟᱹᱞᱤᱧ ᱴᱷᱮᱡ ᱢᱮᱱᱟᱜ ᱠᱤᱱᱟ᱾ ᱟᱨ ᱟᱹᱞᱤᱧᱤᱡ ᱮᱨᱟ ᱡᱟᱦᱟᱸᱭ, ᱩᱱᱠᱤᱱ ᱯᱩᱨᱟᱹ ᱥᱴᱨᱤᱠᱴᱞᱤ ᱟᱹᱜᱩ ᱦᱤᱞᱳᱜ ᱠᱷᱚᱡ ᱞᱤᱧ ᱞᱟᱹᱭ ᱠᱟᱜ ᱠᱤᱱᱟ, ᱤᱧ ᱥᱟᱞᱟᱜ ᱮᱢ ᱛᱟᱯᱟᱢᱟ, ᱤᱧ ᱥᱟᱞᱟᱜ ᱮᱢ ᱟᱹᱲᱤᱥᱚᱜᱼᱟ, ᱤᱧ ᱥᱟᱞᱟᱜ ᱮᱢ ᱨᱟᱹᱜᱤᱜᱼᱟ, ᱡᱟᱦᱟᱱᱟᱜ ᱮᱢ ᱪᱤᱠᱟᱹᱭᱟ, ᱤᱧ ᱴᱷᱮᱡ ᱯᱨᱚᱵᱞᱮᱢ ᱮᱢ ᱞᱟᱹᱭ ᱥᱚᱫᱚᱨᱟ᱾ ᱢᱤᱫ ᱯᱚᱫ ᱡᱩᱫᱤ ᱟᱭᱳ ᱡᱟᱦᱟᱸ ᱛᱤᱥ ᱮᱢ ᱞᱟᱹᱭ ᱠᱟᱛᱮ ᱮᱢ ᱢᱚᱱᱮᱢ ᱠᱚᱥᱴᱚ ᱦᱚᱪᱚ ᱠᱟᱫᱮᱭᱟ, ᱤᱱ ᱦᱤᱞᱳᱜ ᱫᱚ ᱵᱷᱟᱹᱵᱤᱭ ᱢᱮ, ᱟᱢᱟᱜ ᱟᱨ ᱟᱞᱟᱝᱟᱜ ᱥᱟᱹᱜᱟᱹᱭ ᱫᱚ ᱛᱚᱯᱟᱜ ᱟᱠᱟᱱᱟ᱾ ᱛᱚᱯᱟᱜ ᱟᱠᱟᱱᱟ ᱢᱮᱱᱫᱚ ᱫᱚᱨᱠᱟᱨ ᱯᱟᱲᱟᱜᱼᱟ ᱦᱚᱭᱛᱳ ᱟᱵᱚ ᱟᱞᱟᱝ ᱞᱟᱝ ᱰᱤᱵᱷᱳᱨᱥᱚᱜᱼᱟ, ᱫᱚᱨᱠᱟᱨ ᱯᱟᱲᱟᱜᱼᱟ ᱟᱢ ᱫᱚ ᱦᱟᱸᱜ ᱤᱧ ᱵᱟᱹᱜᱤᱭᱮᱫ ᱢᱮᱭᱟ ᱤᱱ ᱦᱤᱞᱳᱜ ᱫᱚ᱾ ᱚᱱᱟ ᱠᱷᱟᱹᱛᱤᱨ ᱢᱩᱪᱟᱹᱫ ᱵᱮᱲᱟ ᱫᱷᱟᱹᱵᱤᱡ ᱤᱧ ᱛᱤᱱᱟᱹᱜ ᱵᱷᱳᱨᱤᱧ ᱵᱟᱧᱪᱟᱣ ᱟᱠᱟᱱᱟ, ᱟᱭᱳᱣᱟᱜ ᱢᱮᱫ ᱨᱮ ᱢᱮᱫ ᱫᱟᱜ ᱟᱞᱚᱧ ᱧᱮᱞ ᱢᱟ᱾ ᱚᱱᱟ ᱥᱴᱨᱤᱠᱴᱞᱤ ᱤᱧ ᱵᱟᱹᱦᱩᱧ ᱞᱟᱹᱭ ᱠᱟᱣᱫᱮᱭᱟ᱾ ᱟᱨ ᱚᱱᱟ ᱞᱮᱠᱟ ᱛᱮᱜᱮ ᱩᱱᱤ ᱦᱚᱸᱭ ᱢᱟᱱᱟᱣ ᱵᱟᱛᱟᱣ ᱠᱟᱜᱼᱟᱭ᱾ ᱟᱨ ᱛᱮᱦᱮᱧ ᱫᱷᱟᱹᱵᱤᱡ ᱟᱭᱳ ᱪᱮᱫ ᱦᱚᱸ ᱚᱱᱠᱟᱱ ᱠᱟᱛᱷᱟ ᱟᱹᱣᱨᱤ ᱢᱮᱛᱟᱭᱟ᱾ ᱟᱨ ᱛᱮᱦᱮᱧ ᱫᱷᱟᱹᱵᱤᱡ ᱟᱭᱳᱭ ᱡᱚᱢ ᱠᱮᱜᱼᱟᱭ ᱵᱟᱭ ᱡᱚᱢ ᱠᱮᱜᱼᱟᱭ, ᱨᱩᱣᱟᱹᱜ ᱠᱟᱱᱟᱭ ᱵᱟᱭ ᱨᱩᱣᱟᱹᱜ ᱠᱟᱱᱟᱭ, ᱡᱷᱚᱛᱚ ᱰᱤᱴᱮᱞᱥ ᱤᱧᱮ ᱞᱟᱹᱭᱟᱹᱧᱟᱭ᱾ ᱟᱨ ᱟᱭᱳ ᱡᱟᱦᱟᱸ ᱛᱤᱥᱮ ᱟᱹᱲᱤᱥ ᱠᱚᱜᱼᱟᱭ ᱠᱤ ᱪᱤᱠᱟᱹ ᱠᱚᱜᱼᱟᱭ, ᱵᱟᱱᱟ ᱦᱚᱲ ᱛᱮᱞᱤᱧ ᱠᱩᱞᱤᱭᱮᱭᱟ᱾ ᱨᱟᱹᱜᱤ ᱠᱚᱜ ᱨᱮᱦᱚᱸᱭ ᱵᱩᱡᱷᱟᱹᱣᱮᱭᱟᱞᱤᱧ, ᱟᱹᱣᱦᱟᱹ ᱦᱚᱲ ᱥᱟᱞᱟᱜ ᱟᱞᱚᱢ ᱛᱟᱯᱟᱢᱟ ᱠᱤ ᱟᱞᱚᱢ ᱠᱷᱟᱹᱯᱟᱹᱨᱤᱜᱼᱟ᱾ ᱦᱚᱲ ᱠᱚ ᱟᱹᱰᱤ ᱠᱚ ᱰᱮᱧᱡᱚᱨ ᱜᱮᱭᱟ᱾ ᱟᱵᱚ ᱡᱟᱦᱟᱱᱟᱜ ᱟᱵᱚ ᱢᱟ ᱦᱟᱸᱜ ᱵᱚᱱ ᱠᱚᱢ ᱜᱮᱭᱟ, ᱟᱵᱚᱨᱮᱱ ᱢᱟ ᱦᱟᱸᱜ ᱟᱵᱚ ᱟᱞᱮᱨᱮᱱ ᱠᱟᱠᱟ ᱛᱟᱠᱚ ᱡᱷᱚᱛᱚ ᱠᱚ ᱵᱷᱤᱱᱟᱹ ᱪᱟᱵᱟ ᱟᱠᱟᱱᱟ᱾ ᱟᱨ ᱵᱚᱭᱦᱟ ᱦᱚᱸ ᱱᱚᱜᱼᱚᱭ ᱞᱮ ᱵᱷᱤᱱᱟᱹ ᱵᱟᱲᱟ ᱟᱠᱟᱱ ᱜᱮᱭᱟ ᱦᱟᱹᱞᱤ ᱜᱮ᱾ ᱟᱨ ᱱᱤᱛᱚᱜ ᱫᱚ ᱦᱟᱸᱜ ᱟᱵᱚ ᱵᱟᱣᱩᱱᱰᱟᱨᱤ ᱵᱷᱤᱛᱤᱨ ᱨᱮᱫᱚ ᱟᱵᱚ ᱥᱩᱢᱩᱝ ᱜᱮᱭᱟᱵᱚᱱ, ᱚᱱᱟ ᱠᱷᱟᱹᱛᱤᱨ ᱠᱟᱹᱴᱤᱡ ᱧᱮᱞ ᱧᱚᱜ ᱠᱟᱛᱮᱫ ᱵᱟᱹᱭᱨᱤ ᱠᱚ ᱟᱹᱰᱤᱜᱟᱱ ᱠᱚ ᱫᱟᱬᱟᱱ ᱠᱟᱱᱟ᱾ ᱚᱱᱟ ᱠᱷᱟᱹᱛᱤᱨ ᱡᱟᱦᱟᱸ ᱥᱮᱫ ᱦᱚᱸ ᱯᱮᱲᱟ ᱦᱤᱨᱤ ᱠᱚᱢ ᱪᱟᱞᱟᱜᱼᱟ ᱠᱤ ᱟᱹᱛᱩ ᱴᱚᱞᱟᱢ ᱥᱮᱱᱚᱜᱼᱟ, ᱟᱹᱭᱩᱵᱚᱜ ᱢᱟᱲᱟᱝ ᱨᱮ ᱦᱤᱡᱩᱜ ᱢᱮ, ᱮᱴᱠᱮᱴᱚᱬᱮ ᱠᱚ ᱦᱩᱭ ᱮᱢᱟᱱᱚᱜᱼᱟ᱾ ᱟᱨ ᱱᱚᱝᱠᱟ ᱦᱚᱸ ᱟᱹᱞᱤᱧᱟᱜ ᱧᱩᱛᱩᱢ ᱪᱮᱛᱟᱱ ᱧᱚᱜ ᱨᱟᱠᱟᱵ ᱟᱠᱟᱱᱟ, ᱚᱱᱟ ᱠᱚ ᱤᱫᱤ ᱠᱟᱛᱮᱫ ᱦᱚᱸ ᱚᱠᱚᱭ ᱠᱚ ᱨᱟᱹᱜᱤ ᱵᱟᱲᱟᱜ ᱠᱟᱱ ᱜᱮᱭᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱟᱭᱳᱼᱵᱟᱵᱟ ᱡᱟᱦᱟᱸ ᱛᱤᱱ ᱨᱮᱠᱤᱱ ᱵᱟᱧᱪᱟᱣ ᱞᱮᱱᱟ, ᱠᱷᱩᱵ ᱨᱟᱹᱥᱠᱟᱹ, ᱠᱷᱩᱵ ᱨᱟᱹᱥᱠᱟᱹ ᱞᱤᱧ ᱵᱩᱡᱷᱟᱹᱣ ᱛᱟᱦᱮᱸᱜᱼᱟ, ᱠᱷᱩᱵ ᱯᱷᱩᱨᱛᱤ ᱞᱤᱧ ᱵᱩᱡᱷᱟᱹᱣ ᱛᱟᱦᱮᱸᱜᱼᱟ᱾ ᱟᱨ ᱤᱧ ᱵᱟᱵᱟ ᱡᱟᱦᱟᱸ ᱞᱮᱠᱟ ᱞᱚᱵᱚ ᱦᱟᱸᱥᱫᱟ ᱛᱤᱠᱤᱱ ᱠᱤᱱ ᱞᱟᱹᱭ ᱥᱚᱫᱚᱨ ᱠᱮᱜᱼᱟ ᱡᱮ ᱟᱡ ᱟᱭᱳ ᱛᱤᱠᱤᱱᱟᱜ ᱠᱩᱠᱢᱩ ᱛᱟᱦᱮᱸ ᱠᱟᱱᱟ ᱡᱮ ᱟᱯᱮ ᱠᱚᱢᱟ ᱦᱟᱸᱜ ᱯᱮ ᱢᱟᱨᱟᱝ ᱮᱱᱟ, ᱟᱯᱮ ᱫᱚᱯᱮ ᱪᱚᱲᱟᱣ ᱫᱟᱲᱮᱭᱟᱜ ᱠᱟᱱᱟ, ᱦᱩᱰᱤᱧ ᱡᱟᱦᱟᱸᱭ ᱦᱮᱱᱟᱜ ᱠᱤᱱᱟ ᱩᱱᱠᱤᱱ ᱪᱤᱠᱟᱹᱛᱮ ᱠᱤᱱ ᱪᱚᱲᱟᱜᱼᱟ, ᱚᱱᱟ ᱵᱟᱠᱷᱨᱟ ᱟᱹᱠᱤᱱᱟᱜ ᱟᱹᱰᱤ ᱴᱮᱱᱥᱚᱱ᱾ ᱤᱧ ᱵᱟᱵᱟᱣᱟᱜ ᱦᱚᱸ ᱚᱱᱟ ᱴᱮᱱᱥᱚᱱ ᱛᱟᱦᱮᱸ ᱠᱟᱱᱟ᱾ ᱫᱤᱱ ᱜᱮ ᱢᱤᱛᱟᱹᱧ ᱛᱟᱦᱮᱸᱜ ᱟᱭ, ᱨᱩᱣᱟᱹᱜ ᱡᱚᱠᱷᱟ ᱦᱚᱸ, ᱜᱩᱡᱩᱜ ᱠᱤᱪᱷᱩ ᱫᱤᱱ ᱢᱟᱲᱟᱝ ᱨᱮᱦᱚᱸᱭ ᱢᱤᱛᱟᱹᱧ ᱛᱟᱦᱮᱸᱜᱼᱟ, "ᱭᱟ, ᱪᱤᱠᱟᱹᱛᱮᱢ ᱪᱚᱲᱟᱜᱼᱟ? ᱫᱟᱫᱟ ᱛᱟᱠᱚ ᱢᱟᱠᱚ ᱢᱟᱨᱟᱝ ᱮᱱᱟ, ᱩᱱᱠᱩ ᱢᱟᱠᱚ ᱵᱟᱯᱞᱟᱭᱮᱱᱟ, ᱩᱱᱠᱩ ᱢᱟ ᱟᱠᱚᱣᱟᱜ ᱥᱚᱝᱥᱟᱨ ᱠᱚ ᱧᱮᱞᱮᱜᱼᱟ᱾ ᱤᱧᱟᱹᱜ ᱫᱩᱠ ᱫᱚ ᱱᱚᱣᱟ, ᱟᱢ ᱢᱟᱱᱮ ᱪᱟᱹᱠᱨᱤ ᱦᱚᱸ ᱵᱟᱹᱧ ᱮᱢ ᱫᱟᱲᱮᱭᱟᱜ ᱢᱮᱭᱟ, ᱢᱟᱱᱮ ᱚᱞᱚᱜ ᱠᱟᱱ ᱜᱮᱭᱟᱢ, ᱵᱟᱢ ᱪᱟᱵᱟ ᱠᱟᱜᱼᱟ᱾ ᱢᱟᱱᱮ ᱤᱧ ᱧᱮᱞ ᱥᱟᱱᱟᱧ ᱠᱟᱱ ᱛᱟᱦᱮᱸᱜᱼᱟ, ᱪᱤᱠᱟᱹᱛᱮᱢ, ᱢᱟᱱᱮ ᱤᱱᱠᱚᱢ, ᱟᱢ ᱪᱤᱠᱟᱹᱛᱮᱢ ᱤᱱᱠᱚᱢᱟ, ᱢᱤᱫ ᱯᱩᱭᱥᱟᱹ ᱛᱤᱥᱮᱢ ᱤᱱᱠᱚᱢᱟ, ᱤᱧ ᱧᱮᱞ ᱥᱟᱱᱟᱧ ᱠᱟᱱᱟ, ᱟᱢ ᱪᱤᱠᱟᱹᱛᱮᱢ ᱪᱚᱲᱟᱜᱼᱟ, ᱚᱱᱟ ᱟᱹᱰᱤᱜᱟᱱ ᱴᱮᱱᱥᱚᱱ ᱤᱧᱟᱹᱜ᱾" ᱵᱟᱵᱟ ᱛᱟᱹᱠᱤᱱ ᱠᱤᱱ ᱞᱟᱹᱭ ᱛᱟᱦᱮᱸᱜᱼᱟ, ᱵᱩᱞᱩᱜ ᱛᱟᱦᱮᱸᱜ ᱟᱹᱠᱤᱱ, ᱢᱮᱱᱠᱷᱟᱱ ᱵᱩᱞ ᱚᱠᱛᱚ ᱜᱮ ᱥᱟᱹᱨᱤ ᱠᱟᱛᱷᱟ ᱩᱰᱩᱠᱚᱜ ᱛᱟᱦᱮᱸᱜᱼᱟ᱾ ᱟᱫᱚ ᱤᱧᱤᱧ ᱞᱟᱹᱭᱟ, "ᱵᱟᱵᱟ, ᱟᱞᱚᱢ ᱴᱮᱱᱥᱚᱱᱚᱜᱼᱟ, ᱤᱧᱟᱹᱜ ᱠᱟᱛᱷᱟ ᱫᱚ ᱟᱞᱚᱢ ᱴᱮᱱᱥᱚᱱᱚᱜᱼᱟ, ᱤᱧ ᱤᱱᱟᱹᱜ ᱛᱮ ᱢᱟᱭᱤᱱᱰ ᱨᱤᱧ ᱥᱮᱴ ᱛᱟᱦᱮᱸᱜᱼᱟ, ᱵᱟᱵᱟ ᱛᱟᱹᱠᱤᱱ ᱡᱟᱦᱟᱸ ᱪᱤᱠᱟᱹᱜ ᱨᱮᱦᱚᱸ ᱠᱤᱱ, ᱤᱧ ᱫᱩᱧ ᱪᱚᱲᱟᱣ ᱫᱟᱲᱮᱭᱟᱜᱼᱟ, ᱡᱟᱦᱟᱱᱟᱜ ᱜᱤᱧ ᱪᱤᱠᱟᱹᱭᱟ᱾" ᱛᱚ ᱚᱱᱟ ᱠᱟᱛᱷᱟ ᱜᱮ ᱩᱭᱦᱟᱹᱨ ᱠᱟᱛᱮ ᱤᱧ ᱪᱟᱞᱟᱜ ᱛᱟᱦᱮᱸᱜᱼᱟ᱾ ᱟᱫᱚ ᱵᱟᱵᱟ ᱛᱟᱹᱠᱤᱱ ᱠᱤᱱ ᱥᱟᱹᱨᱤ ᱜᱮᱠᱤᱱ ᱵᱚᱸᱜᱟ ᱛᱟᱞᱟᱭᱮᱱᱟ, ᱚᱱᱟ ᱠᱟᱛᱷᱟ ᱜᱤᱧ ᱟᱹᱰᱤ ᱜᱟᱱᱤᱧ ᱩᱭᱦᱟᱹᱨ ᱠᱮᱜᱼᱟ᱾ ᱤᱧᱟᱹᱜ ᱥᱟᱠᱥᱮᱥ ᱧᱮᱞ ᱥᱟᱱᱟᱭᱮ ᱠᱟᱱ ᱛᱟᱦᱮᱸᱜᱼᱟ ᱵᱟᱵᱟ᱾ ᱟᱫᱚ ᱡᱚᱠᱷᱚᱱ ᱤᱧ ᱥᱟᱠᱥᱮᱥ ᱮᱱᱟ, ᱱᱚᱣᱟ ᱞᱟᱭᱤᱱ ᱠᱚᱨᱮ ᱴᱟᱠᱟ ᱯᱩᱭᱥᱟᱹ ᱠᱚᱧ ᱤᱱᱠᱚᱢ ᱠᱮᱜᱼᱟ, ᱵᱟᱵᱟ ᱵᱟᱭ ᱧᱮᱞ ᱛᱤᱭᱳᱜ ᱞᱮᱜᱼᱟ᱾ ᱢᱮᱱᱠᱷᱟᱱ ᱚᱱᱟ ᱫᱷᱟᱫᱽᱨᱟ ᱟᱯᱟᱪᱤ ᱜᱟᱹᱰᱤ ᱨᱮᱫᱚᱧ ᱫᱮᱡ ᱞᱮᱫᱮᱭᱟ ᱵᱟᱵᱟ ᱢᱤᱫ ᱫᱷᱟᱣ᱾ ᱵᱟᱵᱟᱧ ᱢᱤᱫ ᱫᱷᱟᱣ ᱤᱧ ᱫᱮᱡ ᱞᱮᱫᱮᱭᱟ, ᱢᱤᱛᱟᱹᱧ ᱛᱟᱦᱮᱸᱜᱼᱟᱭ, "ᱥᱯᱤᱰ ᱛᱮ ᱜᱟᱹᱰᱤ ᱟᱞᱚᱢ ᱪᱟᱹᱞᱩᱭᱟ, ᱫᱷᱚᱠᱟ ᱮᱢᱟᱱᱚᱜᱼᱟ᱾" ᱟᱫᱚ ᱱᱟᱣᱟ ᱜᱟᱹᱰᱤ ᱠᱚᱧ ᱠᱤᱨᱤᱧ ᱠᱮᱜᱼᱟ, ᱚᱱᱟ ᱠᱚᱦᱚᱸ ᱵᱟᱭ ᱧᱮᱞ ᱫᱟᱲᱮᱭᱟᱜᱼᱟᱭ ᱵᱟᱵᱟ, ᱠᱤ ᱱᱤᱛ ᱚᱠᱟ ᱞᱮᱠᱟᱧ ᱪᱚᱲᱟᱜ ᱠᱟᱱᱟ, ᱚᱠᱟ ᱞᱮᱠᱟ ᱤᱧᱟᱹᱜ ᱢᱮᱱᱴᱮᱱᱟᱱᱥ, ᱚᱱᱟ ᱠᱚ ᱵᱟᱭ ᱧᱮᱞ ᱫᱟᱲᱮᱭᱟᱜᱼᱟᱭ ᱵᱟᱵᱟ, ᱚᱱᱟᱜᱮ ᱟᱹᱰᱤ ᱫᱩᱠ᱾ ᱠᱤᱱᱛᱩ ᱟᱭᱳ ᱫᱚ ᱚᱱᱟ ᱠᱚᱭ ᱧᱮᱞ ᱫᱟᱲᱮᱭᱟᱜ ᱠᱟᱱᱟᱭ, ᱚᱱᱟᱜᱮ ᱟᱹᱰᱤ ᱨᱟᱹᱥᱠᱟᱹᱧ ᱵᱩᱡᱷᱟᱹᱣᱟ᱾ ᱵᱟᱵᱟ ᱵᱟᱝ ᱨᱮᱦᱚᱸ ᱟᱭᱳ ᱨᱮᱦᱚᱸ ᱚᱱᱟ ᱠᱚ ᱠᱟᱹᱴᱤᱡ ᱮ ᱧᱮᱞ ᱫᱟᱲᱮᱭᱟᱜ ᱠᱟᱱᱟᱭ᱾ ᱛᱚ ᱱᱚᱝᱠᱟ ᱠᱟᱛᱷᱟ, ᱟᱹᱰᱤ ᱫᱩᱠ ᱤᱱᱟᱹ ᱚᱠᱛᱚ ᱛᱟᱦᱮᱸ ᱠᱟᱱᱟ ᱤᱧᱟᱹᱜ ᱦᱚᱸ, ᱡᱟᱦᱟᱸ ᱚᱠᱛᱚ ᱨᱮ ᱵᱟᱵᱟ ᱛᱟᱹᱠᱤᱱ ᱠᱤᱱ ᱵᱚᱸᱜᱟ ᱛᱟᱞᱟᱭᱮᱱᱟ᱾ ᱟᱨ ᱚᱱᱟ ᱠᱟᱛᱷᱟ ᱠᱚᱜᱮ ᱡᱚᱠᱷᱚᱱ ᱛᱮᱦᱮᱧᱤᱧ ᱩᱭᱦᱟᱹᱨ ᱧᱚᱜ ᱠᱮᱜᱼᱟ, ᱠᱟᱹᱴᱤᱡ ᱤᱧ ᱤᱢᱳᱥᱚᱱᱟᱞ ᱮᱱᱟ᱾ ᱵᱟᱨᱥᱤᱧ ᱦᱩᱭᱱᱟ, ᱟᱞᱵᱚᱢᱤᱧ ᱥᱩᱴᱤᱝ ᱮᱫ ᱛᱟᱦᱮᱸᱜᱼᱟ᱾ ᱞᱚᱵᱚ ᱜᱚᱢᱠᱮ ᱛᱟᱹᱠᱤᱱᱟᱜ ᱵᱷᱤᱰᱤᱭᱳ ᱵᱟᱹᱧ ᱧᱮᱞᱮᱫ ᱛᱟᱦᱮᱸᱫ, ᱢᱟᱱᱮ ᱱᱳᱴᱤᱯᱷᱤᱠᱮᱥᱚᱱ ᱠᱚ ᱦᱤᱡᱩᱜ ᱛᱟᱦᱮᱸᱫ ᱜᱮᱭᱟ, ᱟᱫᱚ ᱥᱠᱤᱯᱮᱫ ᱛᱟᱦᱮᱸᱫ ᱤᱧ, ᱢᱟᱱᱮ ᱵᱟᱹᱧ ᱧᱮᱞ ᱠᱟᱜᱼᱟ ᱯᱳᱥᱴᱚᱨ ᱠᱚᱦᱚᱸ ᱚᱱᱠᱟ ᱫᱚ᱾ ᱟᱫᱚ ᱱᱚᱜᱼᱚᱭ ᱛᱮᱦᱮᱧ ᱦᱟᱸᱜ ᱦᱚᱞᱟᱱᱚᱜ ᱟᱞᱵᱚᱢ ᱥᱩᱴᱤᱝ ᱪᱟᱵᱟᱭᱮᱱᱟ, ᱛᱮᱦᱮᱧ ᱫᱩᱲᱩᱵ ᱠᱟᱛᱮᱫ ᱡᱚᱠᱷᱚᱱ ᱤᱧ ᱠᱟᱹᱴᱤᱡ ᱤᱧ ᱧᱮᱞᱮᱫᱼᱟ ᱞᱚᱵᱚ ᱜᱚᱢᱠᱮ ᱛᱟᱹᱠᱤᱱᱟᱜ ᱵᱷᱤᱰᱤᱭᱳ ᱫᱩᱲᱩᱵ ᱠᱟᱛᱮᱫ, ᱵᱚᱸᱜᱟ ᱛᱟᱞᱟᱭᱮᱱᱟ ᱠᱤᱱ ᱟᱭᱳ ᱛᱟᱹᱠᱤᱱ, ᱟᱹᱠᱤᱱ ᱨᱮᱱ ᱟᱭᱳ ᱥᱮ ᱟᱨ ᱚᱠᱚᱭ, ᱱᱩᱠᱤᱱ ᱢᱟ ᱵᱞᱚᱜᱚᱨ ᱠᱟᱱᱟ ᱠᱤᱱ, ᱦᱟᱱᱛᱮ ᱱᱟᱛᱮ ᱠᱤᱱ ᱪᱟᱞᱟᱜᱼᱟ, ᱚᱠᱚᱭ ᱜᱟᱛᱮ ᱠᱚᱨᱮᱱ ᱟᱭᱳ ᱠᱚ ᱯᱟᱞᱮ ᱜᱮ, ᱩᱱᱠᱩ ᱦᱚᱸ ᱟᱭᱳ ᱜᱮᱵᱚᱱ ᱢᱮᱛᱟ ᱠᱚᱣᱟ, ᱜᱟᱛᱮ ᱠᱚᱨᱮᱱ ᱟᱭᱳ ᱦᱚᱸ᱾ ᱚᱱᱠᱟ ᱦᱚᱸᱞᱤᱧ ᱵᱷᱟᱹᱵᱤ ᱠᱮᱜᱼᱟ, ᱟᱫᱚᱞᱤᱧ ᱧᱮᱞ ᱠᱮᱜᱼᱟ ᱫᱩᱲᱩᱵ ᱠᱟᱛᱮᱫ ᱵᱮᱥ ᱴᱷᱤᱠ᱾ ᱧᱮᱞ ᱠᱮᱜᱼᱟ ᱞᱤᱧ ᱡᱚᱠᱷᱚᱱ, ᱟᱫᱚᱞᱤᱧ ᱠᱟᱹᱴᱤᱡ ᱢᱮᱫ ᱠᱷᱚᱡ ᱢᱮᱫ ᱫᱟᱜ ᱡᱚᱨᱚᱭᱮᱱᱟ, ᱟᱹᱰᱤ ᱫᱩᱠ ᱵᱩᱡᱷᱟᱹᱣᱮᱱᱟ᱾ ᱥᱚᱸᱜᱮ ᱜᱮ ᱟᱫᱚ ᱞᱚᱵᱚ ᱜᱚᱢᱠᱮ ᱛᱟᱹᱠᱤᱱ ᱞᱤᱧ ᱢᱮᱥᱮᱡᱽ ᱟᱫ ᱠᱤᱱᱟ ᱡᱮ ᱟᱞᱚᱵᱤᱱ ᱟᱹᱲᱤᱥᱚᱜᱼᱟ, ᱟᱞᱚᱵᱤᱱ ᱫᱩᱠᱚᱜᱼᱟ᱾ ᱫᱷᱟᱹᱨᱛᱤ ᱯᱩᱨᱤ ᱨᱮᱱᱟᱜ ᱱᱤᱭᱚᱢ ᱢᱟ ᱱᱚᱣᱟ ᱠᱟᱱᱟ, ᱦᱤᱡᱩᱜ ᱟᱠᱚ ᱥᱮᱱᱚᱜ ᱟᱠᱚ, ᱟᱵᱚ ᱦᱚᱸ ᱢᱤᱫ ᱫᱤᱱ ᱦᱤᱞᱳᱜ ᱵᱚᱱ ᱥᱮᱱᱚᱜᱼᱟ ᱱᱚᱣᱟ ᱫᱷᱟᱹᱨᱛᱤ ᱵᱟᱹᱜᱤ ᱠᱟᱛᱮ᱾ ᱟᱫᱚ ᱤᱢᱳᱥᱚᱱᱟᱞ ᱧᱚᱜ ᱞᱤᱧ ᱵᱩᱡᱷᱟᱹᱣ ᱠᱮᱜᱼᱟ, ᱟᱹᱞᱤᱧᱟᱜ ᱥᱴᱳᱨᱤ ᱞᱤᱧ ᱩᱭᱦᱟᱹᱨ ᱠᱮᱜᱼᱟ᱾ ᱱᱚᱜᱼᱚ ᱱᱟ ᱟᱭᱳᱼᱵᱟᱵᱟ ᱢᱚᱨᱡᱟᱫᱟ, ᱟᱭᱳᱼᱵᱟᱵᱟ ᱟᱵᱚ ᱵᱟᱧᱪᱟᱣ ᱵᱷᱳᱨ ᱥᱩᱠ ᱨᱮ ᱡᱮ ᱵᱟᱵᱚᱱ ᱫᱚᱦᱚᱭᱮᱫ ᱠᱚᱣᱟ, ᱪᱤᱠᱟᱹᱛᱮ ᱥᱩᱠ ᱨᱮᱵᱚᱱ ᱫᱚᱦᱚ ᱠᱚᱣᱟ, ᱚᱱᱮ ᱚᱱᱟ ᱵᱟᱲᱟᱭ ᱦᱚᱪᱚ ᱵᱟᱠᱷᱨᱟ ᱟᱯᱮ ᱥᱟᱱᱟᱢ ᱠᱚ ᱱᱚᱣᱟ ᱵᱷᱤᱰᱤᱭᱳ ᱫᱚᱞᱤᱧ ᱵᱮᱱᱟᱣᱮᱫᱼᱟ᱾ ᱟᱫᱚ ᱟᱭᱳᱼᱵᱟᱵᱟ ᱚᱱᱟ ᱠᱷᱟᱹᱛᱤᱨ ᱟᱵᱚ ᱡᱟᱦᱟᱸ ᱛᱤᱱ ᱵᱷᱳᱨ ᱵᱚᱱ ᱵᱟᱧᱪᱟᱣ ᱟᱠᱟᱱᱟ, ᱩᱱ ᱵᱷᱳᱨ ᱫᱚ ᱟᱭᱳᱼᱵᱟᱵᱟ ᱢᱮᱫ ᱨᱮᱫᱚ ᱢᱮᱫ ᱫᱟᱜ ᱵᱟᱵᱚᱱ ᱡᱚᱨᱚ ᱦᱚᱪᱚᱭᱟ, ᱚᱱᱟ ᱵᱟᱠᱷᱨᱟ ᱵᱚᱱ ᱨᱤᱠᱟᱹᱭ ᱢᱟ᱾ ᱟᱵᱚ ᱡᱚᱠᱷᱚᱱ ᱵᱚᱱ ᱟᱯᱟᱛᱚᱜ ᱠᱟᱱᱟ, ᱢᱤᱫᱴᱮᱱ ᱜᱤᱫᱽᱨᱟᱹ ᱵᱮᱠᱮᱞ ᱵᱮᱠᱮᱞ ᱠᱷᱚᱱ ᱵᱚᱱ ᱦᱟᱨᱟᱭᱮ ᱠᱟᱱᱟ, ᱛᱤᱱᱟᱹᱜ ᱠᱚᱥᱴᱚ ᱛᱮ ᱩᱱᱤ ᱤᱡᱮᱜᱼᱟᱭ, ᱚᱱᱟ ᱠᱚᱢ ᱡᱚᱫᱮᱫ ᱛᱟᱭᱟ, ᱩᱱᱤ ᱫᱟᱜᱮᱜᱼᱟᱭ, ᱛᱩᱯᱩᱭ ᱠᱟᱱᱟᱢ, ᱪᱮᱫ ᱦᱚᱸ ᱵᱟᱭ ᱵᱟᱲᱟᱭᱟ, ᱵᱚᱠᱟ ᱜᱤᱫᱽᱨᱟᱹ ᱢᱤᱫᱴᱮᱱ, ᱢᱟᱱᱮ ᱡᱟᱱᱟᱢ ᱛᱚᱨᱟ ᱠᱷᱚᱡ ᱢᱟᱨᱟᱝᱚᱜ ᱫᱷᱟᱹᱵᱤᱡ ᱛᱤᱱᱟᱹᱜ ᱠᱚᱥᱴᱚ ᱛᱮᱵᱚᱱ ᱦᱟᱨᱟ ᱵᱩᱨᱩᱭᱮᱫ ᱠᱚᱣᱟ᱾ ᱡᱟᱦᱟᱸᱭ ᱵᱚᱱ ᱟᱯᱟᱛᱚᱜ ᱠᱟᱱᱟ, ᱡᱟᱦᱟᱸᱭ ᱵᱚᱱ ᱮᱸᱜᱟᱛᱚᱜ ᱠᱟᱱᱟ, ᱴᱷᱤᱠᱟᱹ ᱫᱟᱲᱮᱭᱟᱜ ᱠᱟᱱᱟ ᱵᱚᱱ᱾ ᱵᱷᱟᱹᱵᱤᱭ ᱛᱟᱵᱚᱱ ᱯᱮ, ᱟᱵᱚᱨᱤᱱ ᱟᱭᱳᱼᱵᱟᱵᱟ ᱦᱚᱸ ᱢᱤᱫ ᱫᱤᱱ ᱦᱤᱞᱳᱜ ᱚᱱᱠᱟᱜᱮ ᱟᱵᱚ ᱠᱚ ᱦᱟᱨᱟ ᱵᱩᱨᱩ ᱞᱮᱫ ᱵᱚᱱᱟ᱾ ᱩᱱᱠᱩ ᱡᱩᱫᱤ ᱱᱤᱛᱚᱜ ᱵᱟᱵᱚᱱ ᱯᱨᱚᱪᱟᱨ ᱠᱚᱣᱟ, ᱩᱱᱠᱩ ᱡᱩᱫᱤ ᱱᱤᱛᱚᱜ ᱵᱟᱵᱚᱱ ᱯᱨᱚᱪᱟᱨᱮᱫ ᱠᱚᱣᱟ, ᱛᱚᱵᱮ ᱟᱭᱳᱼᱵᱟᱵᱟ ᱛᱤᱱᱟᱹᱜ ᱠᱚᱥᱴᱚ ᱠᱚ ᱵᱩᱡᱷᱟᱹᱣᱮᱫᱼᱟ, ᱚᱱᱟ ᱩᱭᱦᱟᱹᱨᱚᱜ ᱛᱟᱵᱚᱱ ᱯᱮ᱾ ᱚᱱᱟ ᱠᱷᱟᱹᱛᱤᱨ ᱫᱟᱭᱟ ᱠᱟᱛᱮ ᱤᱧ ᱱᱮᱦᱚᱨᱚᱜᱼᱟ, ᱟᱭᱳᱼᱵᱟᱵᱟ ᱫᱚ ᱟᱞᱚᱯᱮ ᱵᱷᱤᱱᱟᱹ ᱠᱚᱣᱟ᱾ ᱟᱭᱳᱼᱵᱟᱵᱟ ᱥᱟᱶ ᱨᱮ ᱛᱟᱦᱮᱱ ᱜᱩᱡᱩᱜ ᱫᱷᱟᱹᱵᱤᱡ, ᱛᱤᱱᱟᱹᱜ ᱵᱷᱳᱨ ᱵᱚᱱ ᱵᱟᱧᱪᱟᱣ ᱟᱠᱟᱱᱟ, ᱩᱱ ᱵᱷᱳᱨ ᱫᱚ ᱟᱭᱳᱼᱵᱟᱵᱟ ᱟᱞᱚᱯᱮ ᱦᱤᱨᱤᱡ ᱯᱟᱹᱪᱤᱨ ᱠᱚ, ᱟᱞᱚᱯᱮ ᱦᱤᱨᱤᱡ ᱯᱟᱹᱪᱤᱨ ᱠᱚ ᱛᱟᱵᱚᱱᱟ, ᱫᱟᱭᱟ ᱠᱟᱛᱮ᱾ ᱟᱫᱚ ᱵᱟᱹᱧ ᱨᱚᱲ ᱫᱟᱲᱮᱭᱟᱜᱼᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱢᱩᱪᱟᱹᱫ ᱢᱟ ᱮᱱᱠᱷᱟᱱ ᱜᱚᱰ ᱡᱚᱦᱟᱨ᱾